ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱱᱤᱭᱟᱹ ᱵᱷᱤᱰᱤᱭᱳ ᱨᱮ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱟᱥᱚᱜ ᱠᱟᱱᱟᱞᱮ ᱟᱯᱮ ᱡᱚᱛᱚ ᱢᱚᱡᱽ ᱜᱮ ᱢᱮᱱᱟᱜ ᱯᱮᱭᱟ ᱟᱨ ᱤᱥᱚᱨ ᱵᱟᱵᱟᱣᱟᱜ ᱫᱟᱭᱟ ᱵᱚᱱ ᱧᱮᱞᱟ᱾ ᱮᱱᱛᱮᱫ ᱪᱮᱫ ᱞᱮᱠᱟ ᱞᱟᱲᱪᱟᱲ ᱠᱟᱛᱮ, ᱪᱮᱫ ᱞᱮᱠᱟ ᱡᱚᱜᱟᱲ ᱟᱨ ᱡᱚᱛᱚᱱ ᱠᱟᱛᱮ ᱛᱮᱦᱮᱧᱟᱜ ᱫᱤᱱ ᱦᱟᱹᱵᱤᱡ ᱟᱢᱮ ᱫᱚᱦᱚ ᱟᱠᱟᱫ ᱢᱮᱭᱟ᱾ ᱟᱫᱚ ᱛᱚᱵᱮ ᱪᱮᱫ ᱟᱢᱮᱢ ᱢᱮᱛᱟᱣᱟᱜ ᱠᱟᱱᱟ ᱩᱱᱤᱭᱟᱜ ᱯᱚᱱᱛᱷᱟ ᱱᱚᱣᱟ ᱵᱟᱝ ᱠᱟᱱᱟ? ᱱᱚᱜᱼᱚᱭ ᱩᱱᱤᱭᱟᱜ ᱠᱟᱛᱷᱟ ᱠᱚᱢ ᱧᱮᱞ ᱫᱟᱲᱮᱭᱟᱜ ᱠᱟᱱᱟ᱾ ᱟᱨ ᱢᱤᱫᱴᱮᱱ ᱥᱟᱹᱨᱤᱭᱟᱜ, ᱟᱨ ᱢᱤᱫᱴᱮᱡ ᱥᱩᱞᱩᱠ, ᱟᱨ ᱢᱤᱫᱴᱮᱱ ᱵᱟᱧᱪᱟᱣ ᱟᱢ ᱥᱮᱸᱫᱽᱨᱟ ᱨᱮ ᱢᱮᱱᱟᱢᱟ᱾ ᱚᱱᱟ ᱤᱭᱟᱹᱛᱮ ᱤᱥᱚᱨᱟᱜ ᱠᱟᱛᱷᱟ ᱛᱮᱦᱮᱧᱮᱢ ᱧᱟᱢ ᱫᱟ, ᱥᱮ ᱤᱥᱚᱨᱟᱜ ᱠᱟᱛᱷᱟ ᱛᱮᱦᱮᱧ ᱢᱚᱱ ᱚᱱᱛᱚᱨ ᱠᱷᱚᱱ ᱮᱢ ᱧᱮᱞ ᱫᱟ᱾ ᱟᱨ ᱚᱱᱟ ᱠᱷᱚᱡ ᱛᱮᱦᱮᱧ ᱵᱟᱰᱟᱭ ᱥᱟᱱᱟᱭᱮᱫ ᱢᱮ ᱠᱟᱱᱟ, ᱢᱤᱫᱴᱮᱱ ᱤᱧᱟᱹᱜ ᱡᱤᱭᱚᱱ ᱨᱮ ᱟᱥ ᱯᱩᱨᱟᱹᱣ ᱞᱮᱱᱠᱷᱟᱡ, ᱚᱱᱠᱟ ᱞᱮᱠᱟᱱᱟᱜ ᱟᱢᱟᱜ ᱡᱤᱭᱚᱱ ᱨᱮ ᱚᱠᱟ ᱫᱚ ᱟᱫᱷᱟ ᱟᱫᱷᱩᱨᱟ ᱜᱮ, ᱥᱮ ᱚᱱᱟ ᱫᱚ ᱵᱟᱝ ᱯᱩᱨᱟᱹᱣ ᱠᱟᱱᱟ, ᱚᱱᱠᱟᱱᱟᱜ ᱵᱟᱵᱚᱛ ᱨᱮ ᱛᱮᱦᱮᱧ ᱚᱱᱟ ᱟᱥ ᱯᱩᱨᱟᱹᱜ ᱛᱟᱢ, ᱚᱱᱠᱟᱱᱟᱜ ᱥᱮᱸᱫᱽᱨᱟ ᱨᱮ ᱢᱮᱱᱟᱢᱟ᱾ ᱪᱮᱫ ᱠᱚ ᱢᱮᱴᱟᱨ ᱛᱮ ᱪᱚ, ᱜᱷᱟᱨᱚᱸᱡᱽ ᱨᱮᱭᱟᱜ ᱪᱮᱫ ᱠᱚ ᱵᱟᱵᱚᱛ ᱨᱮ ᱪᱚ ᱟᱢ ᱥᱮᱸᱫᱽᱨᱟ ᱨᱮ ᱢᱮᱱᱟᱢᱟ᱾ ᱟᱫᱚ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮᱧ ᱵᱟᱰᱟᱭ ᱦᱚᱪᱚ ᱵᱚᱱᱟ, ᱢᱤᱫᱴᱮᱡ ᱢᱟᱹᱥᱤ ᱵᱚᱭᱦᱟ ᱢᱤᱥᱨᱟ ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱨᱩᱣᱟᱹ ᱞᱮᱱᱠᱷᱟᱡ, ᱩᱱᱤ ᱫᱚ ᱯᱩᱱᱭᱟ ᱠᱟᱛᱷᱟ ᱫᱤᱥᱟᱹ ᱦᱩᱭᱩᱜ ᱛᱟᱭᱟ᱾ ᱱᱚᱣᱟ ᱵᱟᱵᱚᱛ ᱨᱮ ᱛᱮᱦᱮᱧ ᱯᱩᱥᱴᱟᱹᱣ ᱛᱮᱧ ᱵᱟᱰᱟᱭ ᱦᱚᱪᱚ ᱵᱚᱱᱟ᱾ ᱟᱫᱚ ᱟᱢ ᱴᱷᱮᱱ ᱱᱮᱦᱚᱨ ᱢᱮᱱᱟᱜᱼᱟ, ᱵᱷᱤᱰᱤᱭᱳ ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱢᱩᱪᱟᱹᱫ ᱦᱟᱹᱵᱤᱡ ᱮᱢ ᱧᱮᱞ ᱞᱮᱠᱷᱟᱡ ᱟᱢ ᱟᱹᱰᱤ ᱢᱚᱡᱽ ᱮᱢ ᱵᱟᱰᱟᱭᱟ᱾ ᱟᱨ ᱱᱚᱣᱟ ᱵᱟᱰᱟᱭ ᱠᱟᱛᱮ ᱢᱤᱫ ᱮᱴᱟᱜ ᱵᱚᱭᱦᱟ ᱢᱤᱥᱨᱟ ᱠᱚᱦᱚᱸ ᱱᱚᱣᱟ ᱵᱷᱤᱰᱤᱭᱳ ᱥᱮᱭᱟᱨ ᱠᱟᱛᱮ ᱵᱟᱰᱟᱭ ᱦᱚᱪᱚ ᱠᱚᱢ, ᱡᱮᱢᱚᱱ ᱩᱱᱠᱩ ᱦᱚᱸᱠᱚ ᱵᱩᱡᱽ ᱫᱟᱲᱮᱭᱟᱜ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱨᱩᱣᱟᱹ ᱞᱮᱱᱠᱷᱟᱡ, ᱢᱮᱛᱟᱜ ᱢᱮ ᱢᱤᱫᱴᱮᱡ ᱢᱟᱹᱥᱤ ᱵᱚᱭᱦᱟ ᱢᱤᱥᱨᱟᱭ ᱨᱩᱣᱟᱹ ᱞᱮᱱᱠᱷᱟᱡ, ᱩᱱᱤ ᱫᱚ ᱪᱮᱫ ᱞᱮᱠᱟ ᱯᱩᱱᱭᱟ ᱠᱟᱛᱷᱟ ᱫᱤᱥᱟᱹᱭ ᱦᱩᱭᱩᱜ ᱛᱟᱭᱟ ᱟᱨ ᱚᱱᱟ ᱵᱩᱡᱷᱟᱹᱣ ᱦᱩᱭᱩᱜ ᱛᱟᱭᱟ ᱟᱨ ᱚᱱᱠᱟ ᱠᱟᱛᱮ ᱥᱚᱱᱛᱚᱨ ᱠᱟᱛᱮ ᱥᱮ ᱡᱟᱢᱟᱲ ᱠᱟᱛᱮ ᱛᱟᱦᱮᱱ ᱦᱩᱭᱩᱜ ᱛᱟᱭᱟ᱾ ᱢᱮᱛᱟᱜ ᱢᱮ ᱨᱩᱣᱟᱹᱜ ᱠᱟᱱ ᱠᱷᱟᱡ ᱫᱚ ᱟᱞᱚᱭ ᱟᱲᱟᱜ ᱜᱤᱰᱤᱜ ᱢᱟ᱾ ᱚᱱᱟ ᱵᱟᱵᱚᱛ ᱨᱮ ᱯᱩᱥᱴᱟᱹᱣ ᱛᱮᱧ ᱵᱟᱰᱟᱭ ᱦᱚᱪᱚ ᱵᱚᱱᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱠᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱟᱨ ᱵᱟᱢ ᱡᱚᱲᱟᱣ ᱠᱟᱱ ᱠᱷᱟᱡ, ᱢᱟ ᱥᱟᱵᱥᱠᱨᱟᱭᱤᱵ ᱢᱮ᱾ ᱟᱨᱦᱚᱸ ᱤᱥᱚᱨᱟᱜ ᱠᱟᱛᱷᱟ ᱠᱚ ᱥᱮ ᱵᱷᱤᱰᱤᱭᱳ ᱠᱚ ᱟᱨᱦᱚᱸᱢ ᱧᱟᱢᱟ, ᱚᱠᱟ ᱫᱚ ᱤᱥᱚᱨᱟᱜ ᱠᱟᱛᱷᱟ ᱞᱟᱹᱭ ᱦᱩᱭ ᱠᱟᱱ, ᱟᱨ ᱚᱱᱟ ᱧᱮᱞ ᱠᱟᱛᱮ, ᱚᱱᱟ ᱵᱟᱰᱟᱭ ᱠᱟᱛᱮ ᱟᱢᱟᱜ ᱡᱤᱭᱚᱱ ᱨᱮ ᱟᱹᱰᱤ ᱟᱭᱢᱟ ᱩᱛᱟᱹᱨ ᱪᱮᱪᱮᱫᱟᱜ ᱠᱚᱢ ᱧᱟᱢᱟ᱾ ᱟᱨ ᱚᱱᱠᱟ ᱞᱮᱠᱟᱛᱮ ᱜᱷᱟᱨᱚᱸᱡᱽ ᱨᱮ ᱡᱟᱢᱟᱲᱚᱜ ᱟᱨ ᱜᱤᱫᱽᱨᱟᱹ ᱠᱚ ᱟᱢᱮᱢ ᱪᱮᱫ ᱫᱟᱲᱮᱭᱟᱠᱚᱣᱟ, ᱟᱨ ᱡᱩᱨᱤᱯᱟᱹᱨᱤ ᱨᱮ ᱦᱮᱞᱢᱮᱞ ᱟᱨ ᱠᱚᱭᱡᱚᱝ ᱨᱮ ᱡᱟᱢᱟᱲ ᱠᱟᱱ ᱡᱤᱭᱚᱱᱮᱢ ᱠᱷᱮᱢᱟᱣᱟ, ᱚᱱᱟ ᱠᱚ ᱟᱹᱰᱤ ᱢᱚᱡᱽ ᱮᱢ ᱪᱮᱫ ᱫᱟᱲᱮᱭᱟᱜᱼᱟ᱾ ᱟᱫᱚ ᱛᱮᱦᱮᱧ ᱟᱢᱟᱜ ᱢᱚᱱ ᱱᱚᱣᱟ ᱨᱮ ᱦᱩᱭᱩᱜ ᱡᱟᱹᱨᱩᱲ ᱠᱟᱱᱟ᱾ ᱟᱫᱚ ᱟᱢ ᱴᱷᱮᱱ ᱞᱟᱹᱭ ᱠᱮᱭᱟ, ᱵᱷᱤᱰᱤᱭᱳ ᱦᱟᱱᱛᱮ ᱞᱟᱦᱟ ᱥᱮᱫ ᱧᱮᱞ ᱞᱟᱦᱟᱨᱮ ᱟᱢᱤᱧ ᱵᱟᱰᱟᱭ ᱦᱚᱪᱚᱭᱮᱫ ᱢᱮ ᱠᱟᱱᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱫᱚ ᱢᱤᱫᱴᱮᱱ 24 ᱜᱷᱚᱱᱴᱟ ᱠᱚᱭᱡᱚᱝ ᱴᱤᱢ ᱠᱟᱱᱟ᱾ ᱟᱨ ᱱᱚᱣᱟ ᱴᱤᱢ ᱨᱮᱫᱚ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱦᱩᱭᱩᱜ ᱠᱟᱱᱟ᱾ ᱟᱨ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚ ᱡᱚᱲᱟᱣ ᱠᱟᱱᱟ, ᱟᱠᱚᱣᱟᱜ ᱱᱮᱦᱚᱨ ᱠᱚ ᱫᱚᱦᱚᱭᱮᱫᱟ ᱟᱨ ᱚᱱᱠᱟ ᱞᱮᱠᱟᱛᱮ ᱟᱠᱚ ᱵᱩᱜᱤ ᱠᱚ ᱧᱟᱢᱫᱟ, ᱥᱩᱞᱩᱠ ᱠᱚ ᱧᱟᱢᱫᱟ, ᱨᱟᱹᱥᱠᱟᱹ ᱠᱚ ᱧᱟᱢᱫᱟ᱾ ᱟᱫᱚ ᱟᱢ ᱚᱱᱟᱨᱮ ᱡᱟᱢᱟᱲᱚᱜ ᱦᱩᱭᱩᱜ ᱛᱟᱢᱟ, ᱟᱢ ᱚᱱᱟᱨᱮ ᱯᱟᱹᱛᱭᱟᱹᱜ ᱦᱩᱭᱩᱜ ᱛᱟᱢᱟ, ᱛᱚᱵᱮ ᱟᱹᱱᱤᱡ ᱜᱮ ᱤᱥᱥᱚᱨᱟᱜ ᱫᱟᱭᱟ ᱟᱨ ᱫᱩᱞᱟᱹᱲ ᱟᱢᱮᱢ ᱟᱴᱠᱟᱨ ᱫᱟᱲᱮᱭᱟᱜᱼᱟ᱾ ᱟᱫᱚ ᱫᱷᱟᱹᱨᱛᱤ ᱨᱮᱭᱟᱜ ᱡᱟᱦᱟᱸ ᱞᱮᱠᱟᱱᱟᱜ ᱜᱮ ᱚᱱᱟ ᱥᱚᱢᱚᱥᱥᱟ ᱠᱟᱱ, ᱫᱷᱟᱹᱨᱛᱤ ᱨᱮᱭᱟᱜ ᱡᱟᱦᱟᱱᱟᱜ ᱜᱮ ᱟᱠᱚᱴᱟᱜ ᱠᱟᱱ, ᱚᱱᱟ ᱠᱚᱫᱚ ᱥᱟᱹᱨᱤᱜᱮ ᱟᱢᱮᱢ ᱯᱟᱹᱛᱭᱟᱹᱣ ᱞᱮᱱᱠᱷᱟᱡ ᱤᱥᱥᱚᱨ ᱫᱚ ᱟᱢ ᱥᱮᱫ ᱛᱤᱭ ᱞᱟᱦᱟᱭᱟ ᱟᱨ ᱟᱢᱟᱜ ᱡᱤᱭᱚᱱ ᱨᱮᱭᱟᱜ ᱦᱟᱨᱮᱠ ᱛᱟᱠᱞᱤᱯ ᱠᱚᱭ ᱪᱟᱵᱟᱭᱟ᱾ ᱚᱱᱟ ᱯᱟᱹᱛᱭᱟᱹᱣ ᱠᱟᱛᱮ ᱡᱩᱫᱤ ᱛᱮᱦᱮᱧ ᱱᱚᱝᱠᱟᱱᱟᱜ ᱤᱥᱥᱚᱨᱟᱜ ᱠᱟᱛᱷᱟ ᱥᱮᱫ ᱮᱢ ᱛᱟᱲᱟᱢ ᱞᱮᱠᱷᱟᱡ ᱥᱮ ᱤᱥᱥᱚᱨᱟᱜ ᱚᱱᱠᱟᱱᱟᱜ ᱫᱩᱞᱟᱹᱲ ᱥᱮᱫ ᱮᱢ ᱥᱮᱞᱮᱫ ᱞᱮᱱᱠᱷᱟᱡ, ᱟᱢᱟᱜ ᱡᱤᱭᱚᱱ ᱠᱷᱚᱡ ᱢᱩᱥᱠᱤᱞᱟᱜ ᱠᱚᱭ ᱪᱟᱵᱟᱭᱟ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱤᱥᱥᱚᱨ ᱵᱟᱵᱟᱣᱟᱜ ᱫᱩᱞᱟᱹᱲ ᱥᱮ ᱤᱥᱥᱚᱨ ᱵᱟᱵᱟᱣᱟᱜ ᱯᱚᱱᱛᱷᱟ ᱵᱚᱱ ᱧᱮᱞᱟ, ᱟᱡ ᱨᱮᱱ ᱢᱟᱱᱣᱟ ᱠᱚ, ᱢᱮᱛᱟᱜ ᱢᱮ ᱢᱟᱱᱣᱟ ᱠᱚ ᱫᱷᱟᱹᱨᱛᱤ ᱨᱮ ᱩᱱᱟᱹᱜ ᱮ ᱫᱩᱞᱟᱹᱲ ᱠᱮᱫ ᱠᱚᱣᱟ, ᱢᱮᱛᱟᱜ ᱢᱮ ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ ᱟᱨ ᱚᱱᱠᱟ ᱞᱮᱠᱟᱛᱮ ᱠᱟᱹᱢᱤ ᱠᱟᱛᱮ ᱮ ᱥᱟᱹᱵᱤᱛ ᱠᱮᱫᱟ, ᱤᱧ ᱫᱚ ᱫᱷᱟᱹᱨᱛᱤ ᱨᱮᱱ ᱠᱚᱧ ᱫᱩᱞᱟᱹᱲᱮᱫ ᱠᱚᱣᱟ, ᱤᱧ ᱫᱚ ᱫᱷᱟᱹᱨᱛᱤ ᱨᱮᱱ ᱠᱚᱧ ᱟᱯᱱᱟᱨᱮᱫ ᱠᱚᱣᱟ, ᱤᱧ ᱫᱚ ᱫᱷᱟᱹᱨᱛᱤ ᱨᱮᱱ ᱠᱚ ᱵᱟᱹᱧ ᱟᱲᱟᱜ ᱜᱤᱰᱤᱭᱮᱫ ᱠᱚᱣᱟ᱾ ᱟᱨ ᱚᱱᱟ ᱫᱩᱞᱟᱹᱲ ᱮ ᱥᱚᱫᱚᱨ ᱠᱮᱫᱟ, ᱟᱨ ᱚᱱᱟ ᱫᱩᱞᱟᱹᱲ ᱛᱮᱦᱮᱧ ᱱᱚᱣᱟ ᱫᱷᱟᱹᱨᱛᱤ ᱨᱮ ᱢᱮᱱᱟᱜ ᱛᱮ ᱟᱢ ᱢᱮᱱᱟᱢᱟ, ᱤᱧ ᱢᱤᱱᱟᱹᱧᱟ, ᱟᱵᱚ ᱡᱚᱛᱚ ᱠᱚ ᱢᱮᱱᱟᱜ ᱵᱚᱱᱟ᱾ ᱢᱮᱱᱠᱷᱟᱡ ᱟᱵᱚᱣᱟᱜ ᱵᱮᱵᱟᱹᱲᱤᱡ ᱦᱩᱫᱤᱥ ᱤᱭᱟᱹᱛᱮ, ᱟᱵᱚᱣᱟᱜ ᱵᱟᱹᱲᱤᱡ ᱵᱟᱹᱲᱤᱡ ᱪᱤᱱᱛᱟᱹ ᱟᱨ ᱜᱟᱸᱰᱚᱱ ᱠᱚ ᱦᱩᱫᱤᱥ ᱛᱮ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱢᱩᱥᱠᱤᱞ, ᱟᱭᱢᱟ ᱨᱚᱠᱚᱢᱟᱜ ᱵᱷᱟᱵᱽᱱᱟ ᱪᱤᱱᱛᱟᱹ ᱠᱚᱛᱮᱢ ᱦᱮᱡ ᱮᱥᱮᱫᱚᱜ ᱠᱟᱱᱟ, ᱥᱮ ᱟᱢ ᱚᱱᱟᱨᱮᱢ ᱮᱥᱮᱫᱚᱜ ᱠᱟᱱᱟ, ᱚᱱᱟ ᱠᱷᱚᱡ ᱵᱟᱢ ᱩᱰᱩᱝ ᱫᱟᱲᱮᱭᱟᱜ ᱠᱟᱱᱟ ᱟᱢ᱾ ᱴᱷᱤᱠ ᱜᱮᱭᱟ, ᱛᱚᱵᱮ ᱚᱱᱮ ᱵᱷᱤᱰᱤᱭᱳ ᱨᱮᱭᱟᱜ ᱮᱦᱚᱵ ᱨᱮ ᱚᱠᱟᱧ ᱞᱟᱹᱭᱟᱫ ᱵᱚᱱ, ᱛᱮᱦᱮᱧᱟᱜ ᱵᱷᱤᱰᱤᱭᱳ ᱨᱮᱭᱟᱜ ᱟᱥᱚᱞ ᱢᱚᱛᱞᱚᱵ ᱫᱚ ᱠᱟᱱᱟ, ᱢᱤᱫᱴᱤᱡ ᱢᱟᱹᱥᱤ ᱵᱚᱭᱦᱟ ᱢᱤᱥᱨᱟ, ᱢᱤᱫᱴᱤᱡ ᱵᱤᱥᱣᱟᱹᱥᱤ ᱡᱩᱫᱤ ᱨᱩᱣᱟᱹ ᱞᱮᱱᱠᱷᱟᱡ ᱪᱮᱫ ᱠᱚ ᱠᱟᱛᱷᱟ, ᱯᱩᱱᱭᱟ ᱠᱟᱛᱷᱟ ᱫᱤᱥᱟᱹᱭ ᱦᱩᱭᱩᱜ ᱛᱟᱭᱟ, ᱟᱨ ᱚᱱᱟ ᱠᱟᱛᱷᱟ ᱡᱩᱫᱤ ᱩᱱᱤ ᱥᱟᱵ ᱩᱨᱤᱡ ᱞᱮᱱᱠᱷᱟᱡ ᱥᱮ ᱚᱱᱟ ᱠᱟᱛᱷᱟ ᱨᱮ ᱢᱚᱡᱽ ᱛᱮ ᱵᱤᱥᱣᱟᱹᱥ ᱞᱮᱱᱠᱷᱟᱡ, ᱥᱟᱹᱨᱤᱜᱮ ᱚᱱᱟ ᱨᱩᱣᱟᱹ ᱦᱟᱹᱥᱩ ᱫᱚ ᱢᱟᱨᱟᱝ ᱠᱟᱛᱷᱟ ᱵᱟᱭ ᱢᱮᱛᱟᱜᱼᱟ᱾ ᱢᱮᱛᱟᱜ ᱢᱮ, ᱚᱱᱟ ᱫᱚ ᱢᱤᱫᱴᱮᱱ ᱥᱟᱫᱷᱟᱨᱚᱱ ᱠᱟᱛᱷᱟ ᱠᱟᱱᱟ᱾ ᱟᱫᱚ ᱛᱚᱵᱮ ᱫᱮᱞᱟ ᱚᱱᱟ ᱵᱟᱵᱚᱛ ᱨᱮᱵᱚᱱ ᱵᱟᱰᱟᱭᱟ᱾ ᱱᱤᱭᱟᱹ ᱚᱠᱛᱮ ᱨᱮ ᱟᱢ ᱴᱷᱮᱡ ᱠᱟᱜᱚᱡᱽ ᱠᱚᱞᱚᱢ ᱢᱮᱱᱟᱜ ᱠᱷᱟᱡ ᱚᱱᱟ ᱦᱚᱸ ᱥᱩᱨ ᱠᱟᱢ, ᱵᱟᱭᱵᱮᱞ ᱢᱮᱱᱟᱜ ᱠᱷᱟᱡ ᱚᱱᱟ ᱦᱚᱸ ᱥᱩᱨ ᱠᱟᱢ, ᱟᱨ ᱡᱩᱫᱤ ᱪᱮᱫ ᱦᱚᱸ ᱵᱟᱹᱱᱩᱜ ᱠᱷᱟᱡ ᱟᱢ ᱟᱹᱰᱤ ᱢᱚᱱᱮ ᱞᱟᱜᱟᱣ ᱠᱟᱛᱮ ᱟᱸᱡᱚᱢ ᱢᱮ ᱟᱨ ᱫᱤᱥᱟᱹ ᱫᱚᱦᱚ ᱠᱟᱢ᱾ ᱛᱚᱵᱮ ᱡᱤᱥᱩ ᱢᱟᱹᱥᱤ ᱨᱮ ᱛᱤᱱᱟᱹᱜ ᱠᱚ ᱯᱟᱹᱛᱭᱟᱹᱜ ᱠᱟᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱩᱱᱠᱩ ᱨᱮᱦᱚᱸ ᱨᱩᱣᱟᱹ ᱦᱟᱹᱥᱩ ᱦᱩᱭᱩᱜ ᱠᱟᱱᱟ᱾ ᱱᱚᱣᱟ ᱫᱷᱟᱹᱨᱛᱤ ᱨᱮᱵᱚᱱ ᱧᱮᱞ ᱠᱮᱠᱚᱣᱟ, ᱜᱚᱴᱟ ᱦᱚᱥᱯᱤᱴᱟᱞ ᱯᱮᱨᱮᱡ ᱜᱮ ᱛᱟᱦᱮᱱ ᱠᱟᱱᱟ᱾ ᱟᱨ ᱦᱚᱥᱯᱤᱴᱟᱞ ᱮᱢ ᱪᱟᱞᱟᱣ ᱞᱮᱱᱠᱷᱟᱱ ᱪᱮᱫ ᱠᱚ ᱪᱚ ᱪᱮᱫ ᱠᱚᱛᱮ ᱨᱩᱣᱟᱹ ᱦᱟᱹᱥᱩ ᱨᱮᱠᱚ ᱯᱟᱲᱟᱣ ᱠᱟᱱᱟ, ᱟᱨ ᱚᱱᱟ ᱯᱩᱨᱟᱹ ᱦᱚᱥᱯᱤᱴᱟᱞ ᱯᱮᱨᱮᱡ ᱜᱮ ᱛᱟᱦᱮᱱ ᱠᱟᱱᱟ᱾ ᱢᱮᱛᱟᱜ ᱢᱮ, ᱟᱹᱰᱤ ᱨᱩᱣᱟᱹ ᱦᱟᱹᱥᱩ ᱨᱮᱠᱚ ᱛᱟᱦᱮᱱ ᱠᱟᱱᱟ, ᱟᱹᱰᱤ ᱛᱟᱠᱞᱤᱯ ᱨᱮ ᱦᱚᱲ ᱠᱚ ᱛᱟᱦᱮᱱ ᱠᱟᱱᱟ, ᱟᱹᱰᱤ ᱢᱩᱥᱠᱤᱞ ᱨᱮᱠᱚ ᱛᱟᱦᱮᱱ ᱠᱟᱱᱟ᱾ ᱡᱟᱦᱟᱸᱭ ᱚᱱᱟ ᱨᱩᱣᱟᱹ ᱦᱟᱹᱥᱩ ᱨᱮ ᱟᱭᱢᱟ ᱴᱟᱠᱟ ᱯᱚᱭᱥᱟ ᱠᱚ ᱠᱷᱚᱨᱪᱟᱭᱮᱫᱟ, ᱮᱱᱦᱚᱸ ᱵᱟᱠᱚ ᱡᱩᱛᱩᱜ ᱠᱟᱱᱟ᱾ ᱟᱫᱚ ᱛᱤᱦᱤᱧ ᱢᱤᱫᱴᱮᱡ ᱢᱟᱹᱥᱤ ᱵᱚᱭᱦᱟ ᱢᱤᱥᱨᱟ ᱥᱮ ᱢᱟᱹᱥᱤᱦᱤ ᱜᱷᱟᱨᱚᱸᱡᱽ ᱨᱮᱦᱚᱸ ᱥᱮ ᱟᱵᱚᱨᱮᱱ ᱵᱚᱭᱦᱟ ᱢᱤᱥᱨᱟ ᱠᱚᱨᱮ ᱦᱚᱸ, ᱵᱤᱥᱣᱟᱹᱥᱤ ᱠᱚᱨᱮ ᱦᱚᱸ ᱨᱩᱣᱟᱹ ᱦᱟᱹᱥᱩ ᱫᱚ ᱦᱮᱡ ᱯᱟᱲᱟᱜ ᱠᱟᱱᱟ᱾ ᱛᱚᱵᱮ ᱢᱤᱫ ᱵᱤᱥᱣᱟᱹᱥᱤ ᱵᱚᱭᱦᱟ ᱢᱤᱥᱨᱟᱭ ᱨᱩᱣᱟᱹ ᱞᱮᱱᱠᱷᱟᱡ, ᱩᱱᱤ ᱫᱚ ᱯᱩᱱᱭᱟ ᱠᱟᱛᱷᱟ ᱫᱤᱥᱟᱹ ᱦᱩᱭᱩᱜ ᱛᱟᱭᱟ᱾ ᱫᱮᱞᱟ, ᱚᱱᱟ ᱯᱟᱹᱦᱤᱞᱟᱜ ᱵᱟᱵᱚᱛ ᱨᱮᱵᱚᱱ ᱵᱟᱰᱟᱭᱟ᱾ ᱨᱩᱣᱟᱹ ᱦᱟᱹᱥᱩ ᱫᱚ ᱥᱟᱫᱷᱟᱨᱚᱱ ᱠᱟᱛᱷᱟ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱨᱩᱣᱟᱹ ᱦᱟᱹᱥᱩ ᱫᱚ ᱢᱤᱫᱴᱮᱡ ᱥᱟᱫᱷᱟᱨᱚᱱ ᱠᱟᱛᱷᱟ ᱠᱟᱱᱟ᱾ ᱧᱮᱞ ᱢᱮ, ᱨᱩᱣᱟᱹ ᱦᱟᱹᱥᱩ ᱦᱩᱭ ᱞᱮᱱᱠᱷᱟᱱ ᱟᱢ ᱤᱥᱥᱚᱨ ᱟᱞᱚᱢ ᱫᱳᱥᱮᱭᱟ, ᱵᱚᱞᱮ ᱱᱚᱜᱼᱚᱭ ᱤᱥᱥᱚᱨ ᱵᱟᱭ ᱫᱟᱭᱟᱣᱟᱹᱧ ᱠᱟᱱᱛᱮ ᱥᱮ ᱵᱟᱭ ᱟᱞᱮᱭᱟᱜ ᱜᱷᱟᱨᱚᱸᱡᱽ ᱨᱮ ᱫᱟᱭᱟᱜ ᱠᱟᱱᱛᱮ ᱥᱮ ᱵᱷᱚᱨ ᱵᱟᱭ ᱮᱢ ᱠᱟᱣᱟᱫ ᱞᱮᱭᱟ, ᱚᱱᱟ ᱤᱭᱟᱹᱛᱮ ᱨᱩᱣᱟᱹ ᱦᱟᱹᱥᱩ ᱦᱩᱭᱩᱜ ᱠᱟᱱᱟ᱾ ᱨᱩᱣᱟᱹ ᱦᱟᱹᱥᱩ ᱫᱚ ᱢᱟᱱᱣᱟ ᱠᱚᱣᱟᱜ ᱠᱟᱹᱭ ᱤᱭᱟᱹᱛᱮ ᱱᱚᱣᱟ ᱫᱷᱟᱹᱨᱛᱤ ᱨᱮ ᱦᱮᱡ ᱮᱱᱟ ᱟᱨ ᱢᱟᱱᱣᱟ ᱠᱚ ᱥᱚᱸᱜᱮ ᱥᱚᱸᱜᱮ ᱛᱟᱦᱮᱱ ᱠᱟᱱᱟ᱾ ᱟᱫᱚ ᱛᱤᱦᱤᱧ ᱡᱟᱹᱥᱛᱤ ᱨᱮᱭᱟᱲ ᱨᱮᱢ ᱛᱟᱦᱮᱸ ᱞᱮᱱᱠᱷᱟᱱ ᱦᱚᱸ ᱠᱷᱩᱜ ᱢᱟᱸᱫᱟ ᱦᱩᱭᱩᱜᱼᱟ, ᱚᱱᱟ ᱦᱚᱸ ᱢᱤᱫᱴᱮᱡ ᱨᱩᱣᱟᱹ ᱠᱟᱱᱟ᱾ ᱦᱟᱱᱟ ᱱᱟᱣᱟ ᱵᱟᱹᱲᱤᱡ ᱮᱢ ᱡᱚᱢ ᱞᱮᱠᱷᱟᱡ ᱚᱱᱟ ᱞᱤᱵᱷᱟᱨ ᱵᱟᱹᱲᱤᱡᱚᱜ ᱠᱟᱱᱟ, ᱟᱭᱢᱟ ᱥᱩᱱᱩᱢ ᱠᱚᱦᱚᱸᱢ ᱡᱚᱢ ᱞᱮᱠᱷᱟᱡ ᱚᱱᱟ ᱛᱮᱦᱚᱸ ᱞᱤᱵᱷᱟᱨ ᱮ ᱵᱟᱹᱲᱤᱡ ᱫᱟ᱾ ᱟᱨ ᱡᱟᱦᱟᱸᱭᱟᱜ ᱫᱚ ᱛᱷᱟᱭᱨᱚᱭᱮᱰ ᱞᱟᱹᱴᱩᱜ ᱠᱟᱱ ᱛᱟᱠᱚᱣᱟ, ᱠᱚᱲᱟᱢ ᱨᱮᱭᱟᱜ ᱴᱤᱵᱤ ᱵᱤᱢᱟᱨᱤ ᱧᱟᱢᱮᱫ ᱠᱚᱣᱟ, ᱢᱮᱫ ᱨᱮᱭᱟᱜ ᱵᱟᱝ ᱧᱮᱞ ᱨᱮᱭᱟᱜ ᱚᱱᱟ ᱦᱚᱸ ᱯᱨᱚᱵᱞᱮᱢ ᱦᱩᱭᱩᱜ ᱠᱟᱱᱟ, ᱞᱩᱛᱩᱨ ᱠᱚᱦᱚᱸ ᱟᱭᱢᱟ ᱵᱤᱢᱟᱨᱤ ᱦᱤᱡᱩᱜ ᱠᱟᱱᱟ᱾ ᱢᱮᱛᱟᱜ ᱢᱮ, ᱦᱚᱲᱢᱚ ᱦᱟᱹᱴᱤᱧ ᱨᱮᱭᱟᱜ ᱡᱚᱛᱚ ᱡᱟᱭᱜᱟ ᱨᱮ ᱡᱩᱫᱤ ᱚᱱᱟ ᱢᱚᱡᱽ ᱛᱮ ᱫᱮᱠᱷᱵᱷᱟᱞ ᱵᱟᱝ ᱦᱩᱭ ᱞᱮᱱ ᱠᱷᱟᱡ, ᱢᱚᱡᱽ ᱛᱮ ᱥᱚᱱᱛᱚᱨ ᱠᱟᱛᱮ ᱡᱩᱫᱤ ᱩᱱᱤ ᱵᱟᱭ ᱛᱟᱦᱮᱱ ᱠᱷᱟᱡ, ᱪᱮᱫ ᱠᱚᱪᱚ ᱚᱱᱟ ᱢᱩᱥᱠᱤᱞᱟᱜ ᱦᱮᱡ ᱯᱟᱲᱟᱜ ᱠᱟᱱᱟ ᱩᱱᱤ ᱫᱚ᱾ ᱟᱫᱚ ᱚᱱᱟ ᱨᱩᱣᱟᱹ ᱦᱟᱹᱥᱩ ᱚᱠᱛᱮ ᱨᱮ ᱤᱥᱥᱚᱨ ᱟᱞᱚᱢ ᱫᱳᱥᱮᱭᱟ, ᱵᱚᱞᱮ, "ᱤᱥᱥᱚᱨ, ᱤᱧ ᱜᱮ ᱟᱢ ᱪᱟᱞᱛᱮ ᱛᱮ ᱤᱧ ᱫᱚᱧ ᱱᱚᱝᱠᱟᱭᱮᱱᱟ, ᱤᱥᱥᱚᱨ ᱵᱟᱭ ᱫᱟᱭᱟᱣᱟᱫ ᱞᱮᱭᱟ, ᱚᱱᱟᱛᱮ ᱱᱚᱝᱠᱟ ᱦᱩᱭᱱᱟ᱾" ᱫᱷᱟᱹᱨᱛᱤ ᱨᱮ ᱢᱟᱱᱣᱟ ᱠᱚ ᱞᱟᱞᱚᱪ ᱥᱮᱫ ᱠᱚ ᱪᱟᱞᱟᱣᱱᱟ, ᱠᱟᱹᱭ ᱜᱷᱟᱹᱴ ᱤᱭᱟᱹᱛᱮ ᱱᱚᱣᱟ ᱨᱩᱣᱟᱹ ᱢᱟᱱᱣᱟ ᱡᱤᱭᱚᱱ ᱨᱮ ᱦᱮᱡ ᱮᱱᱟ᱾ ᱟᱨ ᱚᱱᱟ ᱨᱩᱣᱟᱹ ᱫᱚ ᱥᱚᱸᱜᱮ ᱥᱚᱸᱜᱮ, ᱢᱮᱛᱟᱜ ᱢᱮ, ᱢᱟᱱᱣᱟ ᱚᱠᱟ ᱥᱮᱫ ᱮ ᱪᱟᱞᱟᱜ ᱠᱟᱱᱟ, ᱢᱟᱱᱣᱟ ᱪᱮᱫ ᱞᱮᱠᱟᱱᱟᱜ ᱥᱩᱠ ᱥᱚᱢᱯᱚᱱ ᱨᱮᱭ ᱛᱟᱦᱮᱱ ᱠᱟᱱᱟ, ᱢᱟᱱᱣᱟ ᱪᱮᱫ ᱞᱮᱠᱟ ᱫᱮᱱᱤᱠ ᱡᱤᱵᱚᱱᱮ ᱵᱤᱛᱟᱹᱣ ᱮᱫᱟ, ᱚᱱᱟ ᱥᱚᱸᱜᱮ, ᱩᱱᱤ ᱢᱟᱱᱣᱟ ᱥᱚᱸᱜᱮ ᱚᱱᱟ ᱨᱩᱣᱟᱹ ᱫᱚ ᱛᱟᱦᱮᱱ ᱠᱟᱱᱟ᱾ ᱚᱱᱟ ᱤᱭᱟᱹᱛᱮ ᱱᱚᱣᱟ ᱨᱩᱣᱟᱹ ᱫᱚ ᱟᱹᱰᱤ ᱢᱟᱨᱟᱝ ᱠᱟᱛᱷᱟ ᱠᱟᱱᱟ, ᱚᱱᱟ ᱫᱚ ᱟᱞᱚᱢ ᱢᱮᱛᱟᱣᱟᱜᱼᱟ᱾ ᱢᱤᱫ ᱫᱤᱱ ᱱᱚᱣᱟ ᱫᱷᱟᱹᱨᱛᱤ ᱡᱟᱦᱟᱸᱭᱮ ᱵᱟᱹᱜᱤᱭᱟᱜ ᱠᱟᱱᱟ, ᱚᱱᱟ ᱨᱩᱣᱟᱹ ᱦᱟᱹᱥᱩ ᱡᱚᱛᱚ ᱪᱟᱵᱟᱜ ᱠᱟᱱᱟ, ᱚᱱᱛᱮ ᱫᱚ ᱵᱟᱭ ᱯᱟᱸᱡᱟᱭᱮᱫᱮ ᱠᱟᱱᱟ᱾ ᱟᱨ ᱚᱱᱟ ᱤᱭᱟᱹᱛᱮ ᱱᱚᱣᱟ ᱨᱩᱣᱟᱹ ᱦᱟᱹᱥᱩ ᱫᱚ ᱥᱟᱫᱷᱟᱨᱚᱱᱟᱜ ᱠᱟᱱᱟ᱾ ᱢᱟᱱᱣᱟ ᱠᱟᱹᱭ ᱪᱟᱞᱛᱮ ᱛᱮ ᱠᱟᱹᱭ ᱜᱷᱟᱹᱴ ᱥᱮᱫ ᱠᱚ ᱧᱩᱨᱩᱭᱮᱱᱟ, ᱚᱱᱟ ᱤᱭᱟᱹᱛᱮ ᱚᱱᱟ ᱢᱟᱱᱣᱟ ᱥᱚᱸᱜᱮ ᱥᱚᱸᱜᱮ ᱚᱱᱟ ᱫᱚ ᱛᱟᱦᱮᱱ ᱠᱟᱱᱟ᱾ ᱫᱮᱞᱟ ᱫᱚᱥᱟᱨᱟᱜ ᱵᱚᱱ ᱵᱟᱰᱟᱭᱟ᱾ ᱜᱷᱟᱨᱚᱸᱡᱽ ᱨᱮ ᱨᱩᱣᱟᱹ ᱦᱟᱹᱥᱩ ᱦᱩᱭ ᱞᱮᱱ ᱨᱮ ᱵᱟᱰᱟᱭ ᱠᱟᱜ ᱢᱮ, ᱚᱱᱟ ᱫᱚ ᱤᱥᱥᱚᱨᱟᱜ ᱢᱤᱫᱴᱮᱡ ᱢᱚᱡᱽ ᱯᱚᱱᱛᱷᱟ ᱠᱟᱱᱟ᱾ ᱤᱥᱥᱚᱨᱟᱜ ᱢᱤᱫᱴᱮᱡ ᱢᱚᱡᱽ ᱯᱚᱱᱛᱷᱟ ᱢᱮᱱᱟᱜᱼᱟ᱾ ᱡᱟᱦᱟᱸᱭ ᱢᱟᱱᱣᱟ ᱛᱮᱦᱮᱧ ᱠᱟᱹᱞᱤᱥᱤᱭᱟᱹ ᱥᱮ ᱟᱵᱚ ᱜᱷᱟᱨᱚᱸᱡᱽ ᱠᱚᱨᱮ ᱵᱚᱱ ᱧᱮᱞᱟ, ᱡᱟᱦᱟᱸᱭ ᱵᱚᱭᱦᱟ ᱢᱤᱥᱨᱟ ᱠᱚᱫᱚ ᱢᱚᱱ ᱢᱟᱹᱨᱡᱤᱭ ᱛᱟᱲᱟᱢ ᱫᱟ, ᱠᱚᱭᱡᱚᱝ ᱥᱮᱫ ᱵᱟᱭ ᱪᱟᱞᱟᱜᱼᱟ, ᱜᱤᱨᱡᱟᱹ ᱵᱟᱭ ᱪᱟᱞᱟᱜᱼᱟ, ᱟᱨ ᱚᱠᱟᱴᱟᱜ ᱵᱟᱝ ᱜᱟᱱᱚᱜ ᱚᱱᱟ ᱜᱮ ᱟᱭᱟᱜ ᱡᱤᱭᱚᱱ ᱨᱮᱭ ᱠᱟᱹᱢᱤᱭᱮᱫᱟ᱾ ᱢᱮᱛᱟᱜ ᱢᱮ, ᱚᱱᱟ ᱠᱚ ᱢᱟᱱᱟᱭᱮᱫᱮ ᱠᱟᱱᱟ ᱥᱮ ᱚᱱᱟ ᱵᱟᱝ ᱜᱟᱱᱚᱜᱼᱟ ᱚᱱᱟ ᱠᱟᱹᱢᱤ, ᱢᱮᱱᱠᱷᱟᱱ ᱩᱱᱤ ᱚᱱᱟ ᱜᱮᱭ ᱠᱟᱹᱢᱤ ᱠᱟᱱᱟ ᱟᱨ ᱩᱱᱤ ᱦᱚᱲ ᱛᱟᱭᱱᱚᱢ ᱛᱮᱜᱮᱭ ᱪᱟᱞᱟᱜ ᱠᱟᱱᱟ᱾ ᱛᱚᱵᱮ ᱛᱤᱱᱨᱮ ᱨᱩᱣᱟᱹ ᱦᱟᱹᱥᱩ ᱨᱮ ᱦᱮᱡ ᱯᱟᱲᱟᱜ ᱠᱟᱱᱟ, ᱩᱱᱤ ᱫᱚ ᱩᱱᱤ ᱛᱩᱞᱩᱡ ᱵᱟᱭ ᱜᱟᱛᱮᱜᱼᱟ᱾ ᱩᱱᱤ ᱚᱠᱚᱭ ᱵᱟᱹᱲᱤᱡ ᱜᱟᱛᱮ ᱛᱩᱞᱩᱡ ᱜᱟᱛᱮᱜ ᱠᱟᱱ ᱛᱟᱦᱮᱸᱫ, ᱩᱱᱤ ᱛᱩᱞᱩᱡ ᱵᱟᱭ ᱜᱟᱛᱮ ᱧᱟᱢ ᱮᱫᱟ ᱟᱨ ᱚᱱᱟ ᱵᱟᱭ ᱡᱚᱢ ᱧᱟᱢ ᱮᱫᱟ, ᱟᱨ ᱚᱱᱠᱟ ᱞᱮᱠᱟᱛᱮ ᱩᱱᱤ ᱫᱚ ᱚᱱᱟ ᱠᱷᱚᱡ ᱥᱟᱺᱜᱤᱧᱚᱜ ᱠᱟᱱᱟ᱾ ᱢᱮᱛᱟᱜ ᱢᱮ, ᱩᱱᱤ ᱵᱟᱹᱲᱤᱡ ᱜᱟᱛᱮ ᱥᱮᱫ ᱠᱷᱚᱡ ᱩᱱᱤ ᱨᱩᱣᱟᱹ ᱫᱚ ᱵᱟᱭ ᱥᱮᱱ ᱦᱚᱪᱚᱣᱟᱭ ᱠᱟᱱᱟ, ᱩᱱᱤ ᱵᱟᱹᱲᱤᱡ ᱜᱟᱛᱮ ᱴᱷᱮᱡ ᱵᱟᱭ ᱥᱮᱱ ᱦᱚᱪᱚᱣᱟᱭ ᱠᱟᱱᱟ, ᱚᱱᱟ ᱵᱟᱹᱲᱤᱡᱟᱜ ᱵᱟᱭ ᱡᱚᱢ ᱮᱫᱟ᱾ ᱚᱱᱠᱟ ᱞᱮᱠᱟᱛᱮ ᱱᱚᱣᱟ ᱦᱚᱸ ᱠᱟᱱᱟ ᱵᱚᱞᱮ ᱤᱥᱥᱚᱨᱟᱜ ᱢᱤᱫᱴᱮᱡ ᱢᱚᱡᱽ ᱯᱚᱱᱛᱷᱟ ᱛᱟᱦᱮᱱ ᱠᱟᱱᱟ, ᱛᱟᱠᱤ ᱚᱱᱟ ᱵᱟᱹᱲᱤᱡ ᱠᱷᱚᱡ ᱵᱟᱧᱪᱟᱣ ᱢᱮ᱾ ᱤᱥᱥᱚᱨ ᱞᱟᱹᱜᱤᱫ ᱢᱤᱫᱴᱮᱱ ᱥᱚᱱᱛᱚᱨ ᱠᱟᱱᱟ᱾ ᱟᱢᱨᱮᱱ ᱜᱤᱫᱽᱨᱟᱹ ᱡᱟᱦᱟᱱᱟᱜ ᱮ ᱵᱟᱹᱲᱤᱡ ᱮᱫ ᱠᱟᱱ ᱠᱷᱟᱡ, ᱟᱢᱮᱢ ᱰᱟᱱᱴᱟᱣᱮᱭᱟ, ᱟᱢᱮᱢ ᱫᱷᱟᱢᱠᱟᱣᱮᱭᱟ᱾ ᱚᱱᱮ ᱚᱱᱠᱟᱱᱟᱜ ᱠᱟᱱ ᱜᱮᱭᱟ ᱨᱩᱣᱟᱹ ᱦᱟᱹᱥᱩ ᱦᱚᱸ ᱢᱤᱫᱴᱮᱱ᱾ ᱤᱥᱥᱚᱨ ᱟᱢ ᱚᱱᱠᱟ ᱞᱮᱠᱟᱛᱮ ᱛᱟᱲᱱᱟᱭ ᱮᱢᱟᱢ ᱠᱟᱱᱟ, ᱤᱥᱥᱚᱨ ᱚᱱᱠᱟ ᱞᱮᱠᱟᱛᱮ ᱟᱢᱮ ᱠᱚᱵᱚᱡᱮᱫ ᱢᱮ ᱠᱟᱱᱟ, ᱡᱮᱢᱚᱱ ᱚᱱᱟ ᱵᱟᱹᱲᱤᱡ ᱥᱮᱫ ᱟᱞᱚᱢ ᱪᱟᱞᱟᱜ᱾ ᱚᱱᱮ ᱚᱱᱟ ᱯᱚᱱᱛᱷᱟ ᱦᱚᱸ ᱤᱥᱥᱚᱨᱟᱜ ᱠᱟᱱᱟ᱾ ᱤᱥᱥᱚᱨ ᱵᱟᱵᱟ ᱫᱚ ᱨᱩᱣᱟᱹ ᱦᱟᱹᱥᱩᱭ ᱦᱮᱡ ᱦᱚᱪᱚᱭᱮᱫᱟ ᱟᱵᱚ ᱨᱩᱠᱷᱤᱭᱟᱹ ᱵᱟᱧᱪᱟᱣ ᱵᱚᱱ ᱞᱟᱹᱜᱤᱫ, ᱟᱵᱚ ᱡᱮᱢᱚᱱᱮ ᱡᱚᱜᱟᱲ ᱵᱚᱱ, ᱟᱵᱚ ᱡᱮᱢᱚᱱᱮ ᱡᱚᱛᱚᱱ ᱵᱚᱱ, ᱚᱱᱟ ᱠᱟᱱ ᱛᱟᱭᱟ᱾ ᱫᱮᱞᱟ ᱛᱮᱥᱟᱨᱟᱜ ᱵᱚᱱ ᱵᱟᱰᱟᱭᱟ᱾ ᱟᱯᱱᱟᱨᱟᱜ ᱠᱟᱹᱭ ᱵᱟᱵᱚᱛ ᱨᱮ ᱦᱩᱫᱤᱥ ᱜᱟᱱᱰᱚᱱ ᱢᱮ᱾ ᱛᱤᱱᱨᱮ ᱜᱷᱟᱨᱚᱸᱡᱽ ᱨᱮ ᱨᱩᱣᱟᱹ ᱦᱟᱹᱥᱩ ᱦᱩᱭᱩᱜ ᱠᱟᱱᱟ, ᱢᱤᱫᱴᱤᱡ ᱢᱟᱹᱥᱤ ᱯᱚᱨᱤᱵᱟᱨ ᱨᱮ ᱨᱩᱣᱟᱹ ᱦᱟᱹᱥᱩ ᱦᱩᱭᱩᱜ ᱠᱟᱱᱟ, ᱛᱚᱵᱮ ᱟᱢ ᱦᱩᱫᱤᱥ ᱢᱮ, ᱤᱧ ᱫᱚᱧ ᱠᱟᱹᱭ ᱠᱟᱜᱼᱟ, ᱯᱟᱥᱮᱡ ᱮᱲᱮ ᱨᱚᱲ ᱛᱮ, ᱯᱟᱥᱮᱡ ᱵᱟᱹᱲᱤᱡ ᱠᱟᱹᱢᱤ ᱛᱮ, ᱥᱮ ᱵᱟᱹᱲᱤᱡ ᱜᱟᱛᱮ ᱠᱚ ᱛᱩᱞᱩᱡ ᱥᱮᱱ ᱥᱮᱫ ᱞᱮᱠᱟᱛᱮ, ᱯᱟᱥᱮᱡ ᱠᱩᱢᱵᱽᱲᱩ ᱥᱮᱫ ᱞᱮᱠᱟᱛᱮ, ᱦᱚᱲ ᱠᱚ ᱴᱷᱚᱠ ᱮᱲᱮ ᱥᱮᱫ ᱞᱮᱠᱟᱛᱮ, ᱡᱟᱦᱟᱸᱭ ᱡᱟᱦᱟᱸᱭᱟᱜ ᱠᱟᱹᱢᱤ ᱵᱚᱨᱵᱟᱫ ᱥᱮᱫ ᱞᱮᱠᱟᱛᱮ, ᱚᱱᱠᱟ ᱞᱮᱠᱟᱛᱮ ᱪᱮᱫ ᱪᱚ ᱪᱮᱫ ᱮ ᱠᱟᱹᱭ ᱠᱟᱜᱼᱟ ᱩᱱᱤ᱾ ᱟᱫᱚ ᱚᱱᱟ ᱠᱟᱹᱭ ᱵᱟᱵᱚᱛ ᱨᱮ ᱪᱚ ᱞᱩᱪᱟᱹ ᱞᱟᱢᱚᱴ ᱠᱚ ᱛᱩᱞᱩᱡ ᱮ ᱜᱟᱛᱮ ᱠᱟᱱᱟ, ᱪᱚ ᱞᱟᱴᱜᱷᱟᱴ ᱠᱟᱹᱭ ᱨᱮ ᱯᱷᱟᱸᱥᱟᱣ ᱞᱮᱱ, ᱡᱟᱦᱟᱸᱭ ᱵᱟᱹᱲᱤᱡ ᱱᱚᱡᱚᱨ ᱛᱮᱭ ᱧᱮᱞ ᱞᱮᱫᱮᱭᱟ, ᱟᱨ ᱚᱠᱟ ᱫᱚ ᱵᱟᱝ ᱠᱟᱱ ᱚᱱᱠᱟᱱᱟᱜ ᱮ ᱠᱟᱹᱭ ᱞᱮᱫᱟ, ᱚᱱᱟ ᱟᱭᱟᱜ ᱡᱤᱭᱚᱱ ᱨᱮᱭᱟᱜ ᱚᱱᱟ ᱠᱟᱹᱭ ᱵᱟᱵᱚᱛ ᱨᱮ ᱡᱮᱢᱚᱱ ᱩᱱᱤ ᱦᱩᱫᱤᱥ᱾ ᱛᱤᱱᱨᱮ ᱩᱱᱤᱭ ᱨᱩᱣᱟᱹᱜ ᱠᱟᱱᱟ, ᱛᱚ ᱵᱟᱰᱟᱭ ᱠᱟᱢ ᱦᱚᱲᱢᱚ ᱫᱚ ᱫᱩᱨᱵᱚᱞᱚᱜ ᱠᱟᱱᱟ, ᱢᱮᱛᱟᱜ ᱢᱮ ᱮᱠᱫᱚᱢ ᱱᱚᱨᱢᱟᱞ ᱪᱟᱵᱟᱜ ᱠᱟᱱᱟ᱾ ᱟᱨ ᱱᱚᱨᱢᱟᱞ ᱞᱮᱱᱠᱷᱟᱡ ᱫᱚ ᱩᱱᱤ ᱫᱚ ᱚᱱᱟ ᱟᱭᱟᱜ ᱮᱴᱟᱜ ᱥᱚᱢᱚᱭ ᱚᱠᱟ ᱫᱟᱲᱮ ᱥᱚᱠᱛᱤ ᱛᱟᱦᱮᱱ ᱠᱟᱱ, ᱚᱱᱟ ᱠᱚᱫᱚ ᱡᱚᱛᱚ ᱪᱟᱵᱟᱜ ᱠᱟᱱᱟ᱾ ᱚᱱᱟ ᱱᱚᱨᱢᱟᱞ ᱦᱚᱲᱢᱚ ᱨᱮ ᱫᱟᱲᱮ ᱵᱟᱭ ᱟᱹᱭᱠᱟᱹᱣ ᱮᱫᱟ, ᱯᱷᱩᱨᱛᱤ ᱵᱟᱭ ᱟᱹᱭᱠᱟᱹᱣ ᱮᱫᱟ᱾ ᱩᱱ ᱥᱚᱢᱚᱭ ᱛᱤᱱᱨᱮ ᱢᱟᱱᱣᱟ ᱫᱚ ᱢᱩᱥᱠᱤᱞ ᱨᱮ ᱯᱟᱲᱟᱜᱼᱟ, ᱩᱱ ᱥᱚᱢᱚᱭ ᱜᱮ ᱥᱟᱹᱨᱤᱭᱟᱜ ᱮ ᱦᱩᱫᱤᱥ ᱫᱟᱲᱮᱭᱟᱜᱼᱟ, ᱩᱱ ᱥᱚᱢᱚᱭ ᱜᱮ ᱵᱟᱧᱪᱟᱣ ᱥᱮᱫ ᱛᱤ ᱞᱟᱦᱟᱭ ᱛᱟᱭᱟ᱾ ᱟᱫᱚ ᱚᱱᱟ ᱟᱭᱟᱜ ᱠᱟᱹᱭ ᱵᱟᱵᱚᱛ ᱨᱮ ᱦᱩᱫᱤᱥ᱾ ᱪᱮᱫᱟᱜ ᱛᱮ ᱩᱱᱤ ᱦᱩᱫᱤᱥᱮᱫ ᱜᱮᱭᱟ, ᱤᱧ ᱫᱚ ᱪᱟᱞᱟᱣᱮᱱ ᱫᱤᱱ ᱨᱮᱧ ᱠᱟᱹᱭ ᱠᱟᱜᱼᱟ, ᱪᱮᱫ ᱪᱚᱧ ᱠᱟᱹᱭ ᱠᱮᱫ᱾ ᱱᱮᱛᱟᱨ ᱦᱚᱸ ᱟᱭᱢᱟ ᱩᱛᱟᱹᱨ ᱵᱚᱭᱦᱟ ᱢᱤᱥᱨᱟ ᱥᱮ ᱟᱭᱢᱟ ᱵᱤᱥᱣᱟᱹᱥᱤ ᱠᱚᱠᱚ ᱨᱚᱲᱟ, ᱪᱮᱫ ᱪᱚ ᱠᱟᱹᱭ ᱠᱟᱱ ᱛᱟᱞᱮ, ᱚᱱᱟ ᱤᱭᱟᱹᱛᱮ ᱟᱞᱮᱭᱟᱜ ᱜᱷᱟᱨᱚᱸᱡᱽ ᱨᱮ ᱱᱚᱣᱟ ᱨᱩᱣᱟᱹ ᱦᱟᱹᱥᱩ ᱫᱚ ᱦᱩᱭᱩᱜ ᱠᱟᱱᱟ, ᱪᱮᱫ ᱪᱚ ᱵᱟᱹᱲᱤᱡ ᱞᱮ ᱠᱟᱹᱢᱤ ᱟᱠᱟᱫ, ᱚᱱᱟ ᱤᱭᱟᱹᱛᱮ ᱟᱞᱮᱭᱟᱜ ᱜᱷᱟᱨᱚᱸᱡᱽ ᱨᱮ ᱱᱚᱣᱟ ᱛᱟᱠᱞᱤᱯ ᱫᱚ ᱦᱩᱭᱩᱜ ᱠᱟᱱᱟ᱾ ᱟᱫᱚ ᱚᱱᱟ ᱤᱭᱟᱹᱛᱮ ᱵᱟᱰᱟᱭ ᱠᱟᱜ ᱢᱮ, ᱚᱱᱟ ᱨᱩᱣᱟᱹ ᱦᱟᱹᱥᱩ ᱦᱩᱭ ᱞᱮᱱ ᱠᱷᱟᱡ ᱟᱢᱟᱜ ᱠᱟᱹᱭ ᱵᱟᱵᱚᱛ ᱨᱮ ᱟᱢ ᱦᱩᱫᱤᱥ ᱢᱮ᱾ ᱟᱞᱚ ᱤᱥᱚᱨ ᱜᱮᱢ ᱫᱳᱥᱮᱭᱟ, ᱟᱞᱚᱢ ᱨᱩᱦᱮᱫᱮᱭᱟ, ᱟᱞᱚᱢ ᱱᱤᱱᱫᱟᱹ ᱪᱟᱨᱪᱟᱣᱮᱭᱟ ᱤᱥᱚᱨ ᱜᱮ᱾ ᱤᱥᱚᱨ ᱵᱟᱭ ᱵᱟᱧᱪᱟᱣ ᱫᱤᱧ ᱠᱟᱱᱟ, ᱤᱥᱚᱨ ᱵᱟᱭ ᱵᱟᱧᱪᱟᱣ ᱫᱤᱧ ᱠᱟᱱᱟ, ᱪᱤᱠᱟᱹ ᱨᱟᱱ ᱦᱚᱪᱚᱧᱟᱹᱧ, ᱜᱚᱴᱟᱧ ᱨᱟᱱ ᱛᱷᱟᱠᱟᱣᱱᱟ, ᱪᱮᱫ ᱜᱮ ᱵᱟᱝ ᱦᱩᱭᱩᱜ ᱠᱟᱱᱟ᱾ ᱚᱱᱟ ᱠᱚᱫᱚ ᱟᱞᱚᱢ ᱦᱩᱫᱤᱥᱟ᱾ ᱟᱢᱟᱜ ᱠᱟᱹᱭ ᱵᱟᱵᱚᱛ ᱨᱮ ᱦᱩᱫᱤᱥ ᱢᱮ᱾ ᱟᱢᱟᱜ ᱠᱟᱹᱭ ᱠᱷᱚᱡ ᱡᱩᱫᱤ ᱟᱢᱮᱢ ᱥᱟᱭᱤᱰ ᱞᱮᱱᱠᱷᱟᱡ, ᱚᱱᱟ ᱡᱤᱱᱤᱥ ᱵᱟᱢ ᱠᱟᱹᱢᱤᱭᱟ᱾ ᱟᱨ ᱤᱥᱚᱨ ᱫᱚ ᱟᱢᱮ ᱫᱩᱞᱟᱹᱲ ᱢᱮᱭᱟ, ᱤᱥᱚᱨ ᱫᱚ ᱟᱢᱮ ᱠᱩᱥᱤᱭᱟᱢᱟ᱾ ᱟᱨ ᱟᱢᱟᱜ ᱞᱤᱵᱷᱟᱨ ᱨᱮᱭᱟᱜ, ᱟᱢᱟᱜ ᱠᱤᱰᱱᱤ ᱨᱮᱭᱟᱜ, ᱟᱢᱟᱜ ᱵᱨᱮᱱ ᱨᱮᱭᱟᱜ, ᱟᱢᱟᱜ ᱞᱩᱛᱩᱨ ᱨᱮᱭᱟᱜ, ᱟᱢᱟᱜ ᱩᱴᱤ ᱩᱴᱤ ᱚᱠᱟ ᱦᱟᱹᱥᱩᱭᱮᱫ ᱢᱮ, ᱪᱟᱦᱮ ᱟᱢᱟᱜ ᱯᱨᱚᱫᱚᱞ ᱵᱤᱢᱟᱨᱤ ᱠᱟᱱ, ᱪᱟᱦᱮ ᱟᱢᱟᱜ ᱜᱤᱫᱽᱨᱟᱹ ᱦᱚᱯᱚᱱ ᱚᱲᱟᱜ ᱨᱮ ᱵᱤᱢᱟᱨᱤ ᱠᱟᱱ, ᱪᱟᱦᱮ ᱟᱢᱟᱜ ᱵᱟᱸᱡᱽᱯᱚᱱ ᱠᱟᱱ, ᱪᱟᱦᱮ ᱟᱢᱟᱜ ᱢᱟᱧᱡᱟᱭᱥᱴᱤᱠ ᱠᱟᱱ, ᱪᱟᱦᱮ ᱟᱢᱟᱜ ᱡᱟᱦᱟᱸ ᱞᱮᱠᱟᱱᱟᱜ ᱜᱮ, ᱚᱠᱟ ᱫᱚ ᱧᱩᱢ ᱛᱮ ᱛᱮᱦᱮᱧ ᱵᱟᱝ ᱪᱟᱵᱟᱜ ᱠᱟᱱ, ᱚᱱᱠᱟᱱ ᱚᱱᱠᱟᱱ ᱵᱤᱢᱟᱨᱤ ᱠᱟᱱ ᱛᱟᱢ ᱠᱷᱟᱡ, ᱪᱟᱦᱮ ᱡᱟᱦᱟᱸ ᱡᱟᱭᱜᱟ ᱨᱮᱜᱮ ᱟᱢ ᱜᱷᱟᱣ ᱠᱟᱜ ᱢᱮ, ᱚᱠᱟ ᱫᱚ ᱢᱟᱨᱟᱝ ᱤᱱᱯᱷᱮᱠᱥᱚᱱ ᱦᱩᱭ ᱠᱟᱱᱟ, ᱚᱱᱟ ᱟᱞᱚᱢ ᱦᱩᱫᱤᱥᱟ᱾ ᱟᱢᱟᱜ ᱠᱟᱹᱭ ᱵᱟᱵᱚᱛ ᱨᱮ ᱛᱮᱦᱮᱧ ᱦᱩᱫᱤᱥ ᱢᱮ᱾ ᱚᱱᱟ ᱠᱚ ᱥᱮᱡ ᱠᱷᱚᱡ ᱟᱢᱮ ᱵᱟᱧᱪᱟᱣ ᱢᱮᱭᱟ᱾ ᱟᱢᱟᱜ ᱠᱟᱹᱭ ᱠᱷᱚᱡ ᱟᱢ ᱚᱪᱚᱜᱚᱜ ᱢᱮ, ᱯᱟᱥᱮᱜ ᱢᱮ, ᱥᱟᱦᱟᱲ ᱤᱫᱤᱜ ᱢᱮ, ᱛᱚᱵᱮ ᱤᱥᱥᱚᱨ ᱟᱢᱮ ᱵᱟᱧᱪᱟᱣ ᱢᱮᱭᱟ᱾ ᱟᱨ ᱚᱱᱠᱟ ᱞᱮᱠᱟᱛᱮ ᱟᱢ ᱫᱚ ᱥᱟᱹᱨᱤᱜᱮ ᱚᱱᱟ ᱨᱩᱣᱟᱹ ᱨᱮᱭᱟᱜ ᱜᱷᱟᱰᱞᱟᱜ ᱠᱷᱚᱡ, ᱚᱠᱟ ᱫᱚ ᱟᱭᱢᱟ ᱩᱛᱟᱹᱨ ᱪᱮᱫ ᱠᱚᱛᱮ ᱪᱚ ᱜᱷᱟᱣ, ᱦᱟᱹᱥᱩ, ᱢᱟᱨᱟᱝ ᱵᱤᱢᱟᱨᱤ, ᱟᱭᱢᱟ ᱫᱤᱱ ᱠᱷᱚᱡ ᱛᱟᱠᱞᱤᱯ, ᱠᱚᱥᱴᱚ, ᱚᱱᱟ ᱠᱷᱚᱡ ᱚᱣᱟᱨ ᱨᱟᱠᱟᱵ ᱢᱮᱭᱟ ᱵᱟᱹᱭ ᱵᱟᱹᱭ ᱛᱮ᱾ ᱪᱮᱫᱟᱜ ᱛᱮ ᱠᱟᱹᱭ ᱠᱷᱚᱡ ᱮᱢ ᱠᱟᱥᱛᱟᱜ ᱠᱟᱱᱟ ᱟᱢ ᱫᱚ᱾ ᱫᱮᱞᱟ ᱢᱩᱪᱟᱹᱫ ᱟᱨ ᱯᱩᱱᱟᱜ ᱵᱚᱱ ᱵᱟᱰᱟᱭᱟ᱾ ᱚᱱᱟ ᱠᱟᱛᱷᱟ ᱫᱚ ᱠᱟᱱᱟ, ᱤᱥᱥᱚᱨ ᱨᱮ ᱵᱷᱚᱨᱥᱟᱜ ᱢᱮ ᱟᱨ ᱩᱱᱤ ᱜᱮ ᱥᱮᱣᱟ ᱥᱟᱨᱦᱟᱣᱮᱢ᱾ ᱧᱮᱞ ᱢᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫᱴᱮᱡ ᱢᱟᱹᱥᱤ ᱵᱚᱭᱦᱟ ᱢᱤᱥᱨᱟᱣᱟᱜ ᱜᱷᱟᱨᱚᱸᱡᱽ ᱨᱮ ᱥᱮ ᱵᱤᱥᱣᱟᱹᱥᱤ ᱠᱚᱨᱮ ᱨᱩᱣᱟᱹ ᱦᱟᱹᱥᱩ ᱦᱩᱭ ᱞᱮᱱ ᱠᱷᱟᱡ, ᱟᱢᱟᱜ ᱜᱷᱟᱨᱚᱸᱡᱽ ᱨᱮ, ᱟᱢᱟᱜ ᱡᱤᱭᱚᱱ ᱨᱮ ᱨᱩᱣᱟᱹ ᱦᱟᱹᱥᱩ ᱦᱩᱭ ᱞᱮᱱ ᱠᱷᱟᱡ, ᱟᱞᱚᱢ ᱢᱮᱱᱟ, "ᱫᱟᱹᱨ, ᱤᱧ ᱫᱚ ᱟᱫᱚ ᱛᱮᱦᱮᱧ ᱠᱷᱚᱡ ᱵᱟᱵᱚᱱ ᱠᱚᱭ ᱡᱚᱝ ᱛᱚ, ᱵᱟᱵᱚᱱ ᱥᱟᱨᱦᱟᱣᱮᱭᱟ ᱩᱱᱤ ᱫᱚ, ᱵᱟᱵᱚᱱ ᱜᱩᱱ ᱢᱟᱱᱟᱣ ᱰᱚᱵᱚᱜ ᱡᱚᱦᱟᱨᱮᱭᱟ, ᱠᱷᱟᱹᱞᱤ ᱱᱩᱭ ᱤᱥᱥᱚᱨ ᱫᱚ ᱟᱵᱚ ᱫᱚᱭ ᱨᱩᱣᱟᱹ ᱦᱚᱪᱚᱭᱮᱫ ᱵᱚᱱ ᱠᱟᱱᱟ᱾ ᱦᱟᱯᱛᱟ ᱦᱟᱯᱛᱟ ᱵᱚᱱ ᱫᱟᱢ ᱫᱟ, ᱦᱟᱯᱛᱟ ᱦᱟᱯᱛᱟ ᱤᱥᱥᱚᱨ ᱞᱟᱹᱜᱤᱫ ᱛᱤ ᱵᱚᱱ ᱞᱟᱦᱟᱭᱫᱟ, ᱫᱟᱱ ᱵᱚᱱ ᱫᱚᱦᱚᱭᱫᱟ, ᱟᱨ ᱜᱚᱲᱚ ᱠᱟᱱᱟ ᱵᱚᱱ, ᱟᱭᱢᱟ ᱡᱟᱭᱜᱟ ᱨᱮ ᱯᱚᱭᱥᱟ ᱠᱚᱵᱚᱱ ᱮᱢ ᱠᱟᱜᱼᱟ, ᱟᱨ ᱤᱥᱥᱚᱨ ᱞᱟᱹᱜᱤᱫ ᱢᱟᱨᱟᱝ ᱢᱟᱨᱟᱝᱟᱜ ᱵᱚᱱ ᱠᱟᱹᱢᱤ ᱠᱟᱜᱼᱟ, ᱟᱨ ᱱᱚᱜᱼᱚᱭ ᱨᱩᱣᱟᱹ ᱦᱚᱪᱚᱭᱮᱫ ᱵᱚᱱ ᱠᱟᱱᱟ᱾" ᱵᱟᱝ, ᱢᱩᱥᱠᱤᱞ ᱥᱚᱢᱚᱭ ᱨᱮᱦᱚᱸ ᱩᱱᱤ ᱥᱟᱨᱦᱟᱣᱮᱢ᱾ ᱪᱮᱫᱟᱜ ᱛᱮ ᱩᱱᱤᱭᱟᱜ ᱢᱚᱛᱞᱚᱵ ᱥᱮᱫ ᱞᱮᱠᱟ ᱛᱮᱜᱮ ᱡᱚᱛᱚ ᱦᱩᱭᱩᱜ ᱠᱟᱱᱟ᱾ ᱟᱢᱮ ᱵᱟᱧᱪᱟᱣ ᱫᱟᱲᱮᱭᱟᱢ ᱜᱮᱭᱟ, ᱢᱮᱱᱠᱷᱟᱱ ᱱᱚᱣᱟ ᱫᱷᱟᱹᱨᱛᱤ ᱨᱮ ᱟᱢ ᱪᱮᱫ ᱞᱮᱠᱟ ᱥᱟᱦᱟᱣ ᱥᱚᱠᱛᱤ ᱢᱮᱱᱟᱜ ᱛᱟᱢᱟ, ᱚᱱᱟ ᱠᱚᱦᱚᱸ ᱤᱥᱥᱚᱨᱮ ᱧᱮᱞ ᱮᱫᱟ ᱟᱨᱮ ᱟᱹᱨᱤ ᱵᱟᱸᱫᱷᱤᱭᱮᱫ ᱢᱮ ᱠᱟᱱᱟ᱾ ᱟᱢ ᱫᱚ ᱪᱮᱫ ᱞᱮᱠᱟ ᱚᱱᱟ ᱦᱚᱨ ᱛᱮᱢ ᱛᱟᱲᱟᱢ ᱫᱟᱲᱮᱭᱟᱜ ᱠᱟᱱᱟ? ᱟᱨ ᱥᱟᱹᱨᱤᱜᱮ ᱱᱚᱣᱟ ᱠᱚ ᱠᱟᱛᱷᱟ ᱟᱢᱮᱢ ᱫᱤᱥᱟᱹ ᱫᱚᱦᱚ ᱞᱮᱠᱷᱟᱱ ᱟᱢᱟᱜ ᱡᱤᱭᱚᱱ ᱨᱮ ᱚᱱᱟ ᱨᱩᱣᱟᱹ ᱦᱟᱹᱥᱩ ᱫᱚ ᱟᱹᱰᱤ ᱥᱟᱫᱷᱟᱨᱚᱱ ᱠᱟᱛᱷᱟ ᱢᱮᱛᱟᱜᱼᱟ ᱟᱨ ᱟᱢᱮ ᱚᱣᱟᱨ ᱢᱮᱜᱮᱭᱟ᱾ ᱚᱱᱠᱟᱱ ᱠᱟᱛᱷᱟ ᱵᱟᱝ ᱠᱟᱱᱟ ᱨᱩᱣᱟᱹ ᱠᱷᱚᱡ ᱟᱢ ᱵᱟᱭ ᱵᱟᱧᱪᱟᱣ ᱢᱮᱭᱟ, ᱵᱟᱧᱪᱟᱣ ᱢᱮᱜᱮᱭᱟ ᱟᱢ᱾ ᱟᱨ ᱥᱟᱹᱨᱤᱜᱮ ᱱᱚᱣᱟ ᱯᱩᱱᱭᱟ ᱠᱟᱛᱷᱟ ᱚᱠᱟ ᱵᱚᱱ ᱟᱸᱡᱚᱢ ᱠᱮᱫ, ᱱᱚᱣᱟ ᱠᱚ ᱠᱟᱛᱷᱟ ᱟᱢᱮᱢ ᱚᱱᱠᱟᱢ ᱦᱩᱫᱤᱥ ᱞᱮᱠᱷᱟᱡ, ᱚᱱᱠᱟᱢ ᱠᱟᱹᱢᱤ ᱞᱮᱠᱷᱟᱡ, ᱚᱱᱠᱟᱢ ᱠᱟᱥᱛᱟᱣ ᱞᱮᱱᱠᱷᱟᱡ, ᱚᱱᱠᱟᱢ ᱵᱤᱥᱣᱟᱹᱥ ᱞᱮᱱᱠᱷᱟᱡ, ᱛᱚᱵᱮ ᱟᱢᱟᱜ ᱚᱱᱟ ᱨᱩᱣᱟᱹ ᱦᱟᱹᱥᱩ ᱠᱷᱚᱡ ᱩᱰᱩᱝᱚᱜ ᱞᱟᱹᱜᱤᱫ ᱟᱢ ᱤᱥᱥᱚᱨᱮ ᱜᱚᱲᱚᱣᱟᱢᱟ, ᱥᱮ ᱚᱱᱟ ᱥᱟᱦᱟᱣ ᱞᱟᱹᱜᱤᱫ ᱦᱚᱸ ᱫᱟᱲᱮ ᱮᱢᱟᱢᱟ᱾ ᱟᱭᱢᱟ ᱩᱛᱟᱹᱨ ᱱᱚᱝᱠᱟ ᱨᱩᱣᱟᱹ ᱦᱟᱹᱥᱩ ᱦᱩᱭᱩᱜ ᱠᱟᱱᱟ, ᱟᱫᱚ ᱦᱚᱲ ᱠᱚ ᱤᱥᱥᱚᱨ ᱠᱚ ᱫᱳᱥᱮ ᱠᱟᱱᱟ, ᱵᱤᱥᱣᱟᱹᱥᱤ ᱵᱚᱭᱦᱟ ᱢᱤᱥᱨᱟ ᱠᱚ ᱤᱥᱥᱚᱨ ᱠᱚ ᱫᱳᱥᱮ ᱠᱟᱱᱟ, ᱢᱮᱱ ᱫᱟᱠᱚ ᱨᱟᱱ ᱵᱟᱭ ᱠᱟᱹᱢᱤᱭᱮᱫᱟ, ᱱᱚᱣᱟ ᱨᱩᱣᱟᱹ ᱦᱟᱹᱥᱩ ᱫᱚ ᱰᱷᱮᱨᱚᱜ ᱠᱟᱱᱟ, ᱤᱥᱥᱚᱨ ᱟᱵᱚᱨᱮ ᱵᱟᱭ ᱫᱟᱭᱟᱜ ᱠᱟᱱᱟ᱾ ᱟᱨ ᱚᱱᱠᱟ ᱞᱮᱠᱟᱛᱮ ᱚᱱᱟ ᱨᱩᱣᱟᱹ ᱦᱟᱹᱥᱩ ᱨᱮ ᱟᱨᱦᱚᱸ ᱜᱷᱟᱹᱰᱞᱩᱜ ᱥᱮᱫ ᱠᱚ ᱧᱩᱨᱩᱜ ᱠᱟᱱᱟ, ᱚᱱᱟ ᱨᱩᱣᱟᱹ ᱦᱟᱹᱥᱩ ᱟᱨᱦᱚᱸ ᱰᱷᱮᱨ ᱤᱫᱤᱜ ᱠᱟᱱᱟ᱾ ᱢᱮᱱᱠᱷᱟᱡ ᱟᱢ ᱫᱚ ᱟᱞᱚᱢ ᱚᱱᱠᱟᱭᱟ᱾ ᱱᱚᱣᱟ ᱠᱚ ᱯᱩᱱᱭᱟ ᱠᱟᱛᱷᱟᱢ ᱫᱤᱥᱟᱹ ᱞᱮᱠᱷᱟᱡ ᱟᱢ ᱫᱚ ᱚᱱᱟ ᱨᱩᱣᱟᱹ ᱦᱟᱹᱥᱩ ᱥᱟᱦᱟᱣ ᱞᱟᱹᱜᱤᱫ ᱤᱥᱥᱚᱨ ᱫᱟᱲᱮ ᱮᱢᱟᱢᱟ ᱟᱨ ᱚᱱᱟ ᱠᱷᱚᱡ ᱩᱰᱩᱝᱚᱜ ᱞᱟᱹᱜᱤᱫ ᱟᱭᱟᱜ ᱛᱤ ᱞᱟᱦᱟᱭᱟ ᱟᱨ ᱟᱢᱮ ᱵᱟᱧᱪᱟᱣ ᱢᱮᱭᱟ᱾ ᱟᱫᱚ ᱢᱟᱹᱥᱤ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱵᱚᱱ ᱧᱮᱞ ᱠᱮᱭᱟ, ᱡᱚᱛᱚ ᱠᱚᱣᱟᱜ ᱜᱷᱟᱨᱚᱸᱡᱽ ᱨᱮ ᱨᱩᱣᱟᱹ ᱦᱟᱹᱥᱩ ᱫᱚ ᱦᱩᱭᱩᱜ ᱠᱟᱱ ᱜᱮᱭᱟ᱾ ᱟᱨ ᱚᱱᱟ ᱨᱩᱣᱟᱹ ᱦᱟᱹᱥᱩ ᱫᱚ ᱟᱫᱚᱢ ᱜᱷᱟᱨᱚᱸᱡᱽ ᱨᱮᱫᱚ ᱟᱹᱰᱤ ᱰᱷᱮᱨ ᱦᱩᱭᱩᱜ ᱠᱟᱱᱟ, ᱟᱭᱢᱟ ᱫᱤᱱ ᱠᱷᱚᱡ ᱦᱩᱭᱩᱜ ᱠᱟᱱᱟ᱾ ᱟᱨ ᱤᱞᱟᱡᱽ ᱤᱞᱟᱡᱽ ᱛᱮᱯᱮ ᱛᱷᱟᱠᱟᱣ ᱠᱟᱱᱟ ᱥᱮ ᱟᱭᱢᱟ ᱫᱤᱱ ᱠᱷᱚᱱ ᱮᱢ ᱞᱟᱸᱜᱟ ᱪᱟᱵᱟᱣ ᱠᱟᱱᱟ, ᱟᱭᱢᱟ ᱯᱚᱭᱥᱟ ᱠᱚ ᱪᱟᱵᱟᱭᱮᱱ ᱛᱟᱢᱟ, ᱜᱟᱹᱭ ᱰᱟᱝᱨᱟ ᱢᱤᱦᱩ ᱢᱮᱨᱚᱢ ᱡᱚᱛᱚᱢ ᱟᱹᱠᱷᱨᱤᱧ ᱪᱟᱵᱟ ᱠᱮᱫ ᱠᱚᱣᱟ, ᱡᱟᱭᱜᱟ ᱡᱩᱢᱤ ᱦᱚᱸᱢ ᱟᱹᱠᱷᱨᱤᱧ ᱪᱟᱵᱟ ᱠᱮᱫᱟ, ᱦᱩᱲᱩ ᱪᱟᱣᱞᱮ ᱛᱤᱱᱟᱹᱜ ᱛᱟᱦᱮᱸ ᱠᱟᱱᱟ ᱚᱱᱟ ᱦᱚᱸᱢ ᱟᱹᱠᱷᱨᱤᱧ ᱪᱟᱵᱟ ᱠᱮᱫᱟ᱾ ᱢᱮᱱᱠᱷᱟᱱ ᱛᱤᱦᱤᱧ ᱟᱢᱟᱜ ᱠᱟᱹᱭ ᱠᱷᱚᱡ ᱠᱟᱥᱛᱟᱜ ᱢᱮ᱾ ᱟᱨ ᱨᱩᱣᱟᱹ ᱦᱟᱹᱥᱩ ᱫᱚ ᱮᱠᱮᱱ ᱟᱢ ᱢᱚᱛᱚᱡ ᱜᱮ ᱮᱢ ᱠᱟᱜ ᱢᱮᱭᱟ ᱚᱱᱠᱟᱱᱟᱜ ᱫᱚ ᱵᱟᱝ ᱠᱟᱱᱟ᱾ ᱢᱟᱱᱣᱟ ᱟᱠᱚᱣᱟᱜ ᱠᱟᱹᱭ ᱤᱭᱟᱹᱛᱮᱠᱚ ᱯᱟᱲᱟᱣᱱᱟ, ᱚᱱᱟ ᱠᱟᱹᱭ ᱨᱮᱠᱚ ᱧᱩᱨᱩᱭᱮᱱᱟ, ᱩᱱ ᱠᱷᱚᱡ ᱜᱮ ᱚᱱᱟ ᱨᱩᱣᱟᱹ ᱦᱟᱹᱥᱩ ᱫᱚ ᱢᱟᱱᱣᱟ ᱠᱚ ᱛᱩᱞᱩᱡ ᱛᱟᱦᱮᱸᱭᱮᱱᱟ᱾ ᱟᱨ ᱚᱱᱟ ᱨᱩᱣᱟᱹ ᱦᱟᱹᱥᱩ ᱫᱚ ᱛᱤᱱᱨᱮ ᱦᱤᱡᱩᱜ ᱠᱟᱱᱟ? ᱢᱟᱱᱣᱟ ᱥᱩᱫᱷᱟᱹᱨ ᱞᱟᱹᱜᱤᱫ ᱦᱚᱸ ᱠᱟᱱᱟ᱾ ᱩᱱᱤ ᱢᱟᱱᱣᱟᱭ ᱡᱩᱛᱤ, ᱚᱱᱠᱟ ᱤᱥᱥᱚᱨᱟᱜ ᱯᱚᱱᱛᱷᱟ ᱠᱟᱱᱟ᱾ ᱚᱱᱟ ᱤᱭᱟᱹᱛᱮ ᱚᱱᱟ ᱨᱩᱣᱟᱹ ᱦᱟᱹᱥᱩ ᱚᱵᱚᱥᱛᱷᱟ ᱨᱮᱦᱚᱸ ᱤᱥᱥᱚᱨ ᱥᱟᱨᱦᱟᱣᱮᱢ᱾ ᱧᱮᱞ ᱢᱮ, ᱟᱢ ᱱᱚᱝᱠᱟ ᱞᱮᱜᱟᱭ ᱢᱮ ᱦᱟᱸᱜ, ᱛᱚᱵᱮ ᱟᱢᱟᱜ ᱚᱱᱟ ᱞᱤᱵᱷᱟᱨ ᱨᱮᱭᱟᱜ ᱢᱩᱥᱠᱤᱞᱟᱜ ᱦᱚᱸ ᱟᱢ ᱪᱟᱵᱟᱜ ᱛᱟᱢᱟ᱾ ᱧᱮᱞᱟᱢ ᱚᱱᱟ ᱵᱚᱦᱚᱜ ᱦᱟᱹᱥᱩ ᱟᱭᱢᱟ ᱫᱤᱱ ᱠᱷᱚᱡ, ᱚᱱᱟ ᱦᱚᱸ ᱪᱟᱵᱟᱜ ᱛᱟᱢᱟ᱾ ᱟᱢᱟᱜ ᱫᱮᱭᱟ ᱨᱮ ᱚᱠᱟ ᱩᱴᱤ ᱩᱴᱤ ᱦᱟᱹᱥᱩᱭᱮᱫ ᱢᱮ, ᱚᱠᱟ ᱡᱟᱸᱜᱟ ᱠᱚᱨᱮ ᱟᱢ ᱦᱟᱹᱥᱩᱭᱮᱫ ᱢᱮ, ᱟᱢ ᱵᱟᱢ ᱛᱟᱲᱟᱢ ᱫᱟᱲᱮᱭᱟᱜ ᱠᱟᱱ, ᱟᱢ ᱵᱟᱢ ᱤᱸᱜᱩᱫ ᱫᱟᱲᱮᱭᱟᱜ ᱠᱟᱱ, ᱟᱢᱟᱜ ᱦᱟᱨᱮᱠ ᱯᱨᱚᱵᱞᱮᱢ, ᱪᱟᱦᱮ ᱫᱚ ᱢᱮᱫ ᱨᱮᱭᱟᱜ ᱠᱟᱱ, ᱪᱟᱦᱮ ᱪᱚᱴ ᱵᱚᱦᱚᱜ ᱠᱷᱚᱡ, ᱞᱟᱛᱟᱨ ᱡᱟᱸᱜᱟ ᱠᱷᱚᱡ ᱪᱚᱴ ᱵᱚᱦᱚᱜ ᱦᱟᱹᱵᱤᱡ, ᱚᱠᱟ ᱚᱠᱟ ᱵᱤᱢᱟᱨᱤ ᱠᱟᱱ, ᱚᱱᱟ ᱠᱚ ᱡᱚᱛᱚ ᱠᱚᱢ ᱪᱟᱵᱟᱜ ᱛᱟᱢᱟ᱾ ᱟᱢ ᱱᱚᱣᱟ ᱠᱚ ᱯᱩᱱᱭᱟ ᱠᱟᱛᱷᱟ ᱫᱤᱥᱟᱹ ᱞᱮᱜᱟᱭ ᱢᱮ ᱟᱨ ᱤᱥᱥᱚᱨ ᱨᱮ ᱵᱷᱚᱨᱥᱟᱜ ᱢᱮ᱾ ᱛᱚᱵᱮ ᱪᱮᱫᱟᱜ ᱛᱮ ᱤᱥᱥᱚᱨ ᱟᱵᱚᱭ ᱢᱮᱛᱟᱵᱚᱱ ᱠᱟᱱᱟ? ᱥᱮᱨᱮᱧ ᱠᱚ ᱯᱩᱛᱷᱤ 136 ᱦᱟᱹᱴᱤᱧ ᱟᱨ ᱯᱟᱹᱦᱤᱞ ᱠᱟᱹᱞᱤ ᱵᱚᱱ ᱯᱟᱲᱦᱟᱣ ᱞᱮᱠᱷᱟᱡ, ᱚᱸᱰᱮᱭ ᱢᱮᱱᱫᱟ, "ᱤᱥᱥᱚᱨ ᱥᱟᱨᱦᱟᱣ ᱯᱮ, ᱮᱱᱛᱮᱫ ᱩᱱᱤᱭᱟᱜ ᱫᱟᱭᱟ ᱫᱚ ᱡᱟᱭᱡᱩᱜᱽ ᱦᱟᱹᱵᱤᱡ ᱢᱮᱱᱟᱜᱼᱟ᱾" ᱤᱥᱥᱚᱨ ᱥᱟᱨᱦᱟᱣᱮᱢ ᱟᱢ, ᱮᱱᱛᱮᱫ ᱩᱱᱤᱭᱟᱜ ᱫᱟᱭᱟ ᱫᱚ ᱡᱟᱭᱡᱩᱜᱽ ᱦᱟᱹᱵᱤᱡ᱾ ᱚᱸᱰᱮ ᱫᱚ ᱵᱟᱭ ᱢᱮᱱᱫᱟ ᱨᱩᱣᱟᱹ ᱦᱟᱹᱥᱩ ᱡᱚᱠᱷᱮᱡ ᱫᱚ ᱟᱞᱚᱢ ᱥᱟᱨᱦᱟᱣᱮᱭᱟ, ᱨᱩᱣᱟᱹ ᱦᱟᱹᱥᱩ ᱡᱚᱠᱷᱮᱡ ᱫᱚ ᱟᱞᱚᱢ ᱠᱚᱭ ᱡᱚᱝᱟ᱾ ᱢᱮᱱᱫᱟᱭ, ᱥᱮᱨᱮᱧ ᱠᱚ ᱯᱩᱛᱷᱤ ᱨᱮ ᱩᱱᱤ ᱨᱟᱡᱟ ᱫᱟᱣᱩᱫ ᱟᱭᱟᱜ ᱥᱮᱨᱮᱧ ᱥᱮᱫ ᱞᱮᱠᱟᱛᱮ ᱱᱚᱣᱟ ᱠᱟᱛᱷᱟᱭ ᱥᱚᱫᱚᱨ ᱫᱟ, ᱢᱮᱱᱫᱟᱭ, "ᱤᱥᱥᱚᱨ ᱥᱟᱨᱦᱟᱣ ᱯᱮ, ᱤᱥᱥᱚᱨ ᱥᱟᱨᱦᱟᱣ ᱯᱮ, ᱮᱱᱛᱮᱫ ᱩᱱᱤᱭᱟᱜ ᱫᱟᱭᱟ ᱫᱚ ᱡᱟᱭᱡᱩᱜᱽ ᱦᱟᱹᱵᱤᱡ ᱠᱟᱱ ᱛᱟᱭᱟ᱾ ᱩᱱᱤᱭᱟᱜ ᱫᱟᱭᱟ ᱫᱚ ᱵᱟᱝ ᱪᱟᱵᱟᱜ ᱛᱟᱭᱟ᱾ ᱟᱢᱟᱜ ᱨᱩᱣᱟᱹ ᱦᱟᱹᱥᱩ ᱡᱚᱠᱷᱮᱡ ᱦᱚᱸ ᱫᱟᱭᱟ ᱢᱮᱱᱟᱜᱼᱟ, ᱟᱢᱟᱜ ᱠᱟᱹᱢᱤ ᱡᱚᱠᱷᱮᱡ ᱦᱚᱸ ᱫᱟᱭᱟ ᱢᱮᱱᱟᱜ ᱛᱟᱭᱟ, ᱟᱢ ᱦᱟᱱᱛᱮ ᱱᱟᱛᱮᱢ ᱪᱟᱞᱟᱜ ᱠᱟᱱᱟ, ᱩᱱ ᱡᱚᱠᱷᱮᱡ ᱦᱚᱸ ᱫᱟᱭᱟ ᱢᱮᱱᱟᱜ ᱛᱟᱭᱟ, ᱟᱢ ᱰᱟᱠᱛᱚᱨ ᱴᱷᱮᱱ ᱪᱟᱞᱟᱜ ᱠᱟᱱᱟ, ᱚᱸᱰᱮ ᱦᱚᱸ ᱫᱟᱭᱟ ᱢᱮᱱᱟᱜ ᱛᱟᱭᱟ, ᱟᱢ ᱯᱚᱭᱥᱟᱢ ᱠᱟᱢᱟᱣ ᱫᱟ, ᱩᱱ ᱡᱚᱠᱷᱮᱡ ᱦᱚᱸ ᱫᱟᱭᱟ ᱢᱮᱱᱟᱜ ᱛᱟᱭᱟ, ᱟᱢᱮᱢ ᱠᱟᱹᱢᱤᱭᱮᱫᱟ, ᱩᱱ ᱡᱚᱠᱷᱮᱡ ᱦᱚᱸ ᱫᱟᱭᱟ ᱢᱮᱱᱟᱜ ᱛᱟᱭᱟ᱾ ᱡᱚᱛᱚ ᱜᱷᱟᱹᱲᱤᱡ ᱩᱱᱤᱭᱟᱜ ᱫᱟᱭᱟ ᱢᱮᱱᱟᱜᱼᱟ᱾ ᱚᱱᱟ ᱤᱭᱟᱹᱛᱮ ᱟᱹᱰᱤ ᱨᱟᱹᱥᱠᱟᱹ ᱥᱟᱞᱟᱜ ᱩᱱᱤ ᱤᱥᱥᱚᱨ ᱥᱟᱨᱦᱟᱣᱮᱢ ᱟᱨ ᱩᱱᱤ ᱜᱩᱱ ᱢᱟᱱᱟᱣ ᱰᱚᱵᱚᱜ ᱡᱚᱦᱟᱨᱮᱢ᱾ ᱟᱨ ᱟᱢᱟᱜ ᱜᱷᱟᱨᱚᱸᱡᱽ ᱨᱮᱱ ᱡᱚᱛᱚ ᱦᱚᱲ ᱠᱚ ᱥᱮᱡ ᱠᱷᱚᱡ ᱩᱱᱤ ᱤᱥᱥᱚᱨ ᱞᱟᱹᱜᱤᱫ ᱢᱚᱦᱤᱢᱟ ᱥᱚᱫᱚᱨᱚᱜ, ᱚᱱᱠᱟ ᱩᱱᱤ ᱤᱥᱥᱚᱨᱮ ᱟᱥᱚᱜ ᱠᱟᱱᱟ᱾ ᱟᱫᱚ ᱚᱱᱟ ᱟᱥ ᱯᱮ ᱯᱩᱨᱟᱹᱣ ᱫᱟ ᱥᱮ ᱵᱟᱝ? ᱛᱮᱦᱮᱧᱮᱢ ᱦᱩᱫᱤᱥ ᱞᱮᱜᱟᱭᱮᱫᱟ? ᱟᱫᱚ ᱱᱚᱣᱟ ᱵᱷᱤᱰᱤᱭᱳ ᱟᱢ ᱡᱟᱦᱟᱸ ᱠᱷᱚᱡ ᱜᱮᱢ ᱧᱮᱞᱮᱫ ᱠᱟᱱ, ᱪᱟᱦᱮ ᱫᱚ ᱟᱢ ᱡᱟᱦᱟᱱ ᱩᱢᱮᱨ ᱨᱮᱱ ᱠᱟᱱ ᱜᱮᱭᱟᱢ, ᱪᱟᱦᱮ ᱫᱚ ᱟᱢ ᱡᱟᱦᱟᱸ ᱞᱮᱠᱟᱱ ᱚᱵᱚᱥᱛᱟ ᱨᱮᱱ ᱠᱟᱱ ᱜᱮᱭᱟᱢ, ᱪᱟᱦᱮ ᱫᱚ ᱟᱢᱟᱜ ᱜᱷᱟᱨᱚᱸᱡᱽ ᱨᱮᱭᱟᱜ ᱚᱵᱚᱥᱛᱟ ᱡᱟᱦᱟᱸ ᱞᱮᱠᱟᱱᱟᱜ ᱠᱟᱱ ᱜᱮ, ᱪᱟᱦᱮ ᱫᱚ ᱚᱱᱟ ᱜᱷᱟᱨᱚᱸᱡᱽ ᱨᱮ ᱢᱟᱹᱥᱤ ᱟᱯᱮ ᱢᱚᱛᱚᱡ ᱯᱮ ᱟᱸᱜᱚᱪ ᱠᱟᱫᱮᱭᱟ, ᱮᱱ ᱨᱮᱦᱚᱸ ᱟᱞᱚᱢ ᱪᱤᱱᱛᱟᱹᱜᱼᱟ, ᱟᱞᱚᱢ ᱵᱷᱟᱵᱽᱱᱟᱜᱼᱟ᱾ ᱡᱟᱦᱟᱸ ᱞᱮᱠᱟᱱ ᱥᱟᱺᱜᱤᱧ ᱡᱟᱭᱜᱟ ᱨᱮ ᱟᱢ ᱢᱮᱱᱟᱢ ᱨᱮᱦᱚᱸ ᱟᱨ ᱨᱩᱣᱟᱹ ᱦᱟᱹᱥᱩ ᱨᱮᱢ ᱡᱟᱹᱵᱩᱱ ᱠᱟᱱ ᱨᱮᱦᱚᱸ, ᱱᱚᱣᱟ ᱠᱚ ᱯᱩᱱᱭᱟ ᱠᱟᱛᱷᱟ ᱟᱢ ᱫᱤᱥᱟᱹᱭ ᱢᱮ ᱟᱨ ᱟᱢᱟᱜ ᱢᱚᱱ ᱫᱚ ᱱᱚᱨᱢᱟᱞ ᱛᱟᱢ, ᱥᱟᱫᱷᱟᱨᱚᱱ ᱢᱚᱱ ᱦᱩᱭ ᱦᱚᱪᱚᱭ ᱢᱮ᱾ ᱠᱟᱹᱭ ᱠᱷᱚᱡ ᱠᱟᱥᱛᱟᱜ ᱢᱮ, ᱩᱱᱤ ᱥᱟᱨᱦᱟᱣᱮᱢ, ᱩᱱᱤ ᱜᱮ ᱟᱥᱚᱞ ᱛᱮᱫ ᱢᱮᱛᱟᱭ ᱢᱮ᱾ ᱟᱢᱟᱜ ᱨᱩᱣᱟᱹ ᱦᱟᱹᱥᱩ ᱥᱟᱦᱟᱣ ᱨᱮᱭᱟᱜ ᱫᱟᱲᱮ ᱮᱢᱟᱢᱟ ᱟᱨ ᱚᱱᱟ ᱨᱩᱣᱟᱹ ᱦᱟᱹᱥᱩ ᱠᱷᱚᱡ ᱩᱰᱩᱝᱚᱜ ᱨᱮᱭᱟᱜ ᱦᱚᱸ ᱫᱟᱲᱮ ᱮᱢᱟᱢᱟ᱾ ᱪᱟᱦᱮ ᱫᱚ ᱢᱟᱨᱟᱝ ᱢᱟᱨᱟᱝ, ᱢᱟᱨᱮ ᱢᱟᱨᱮ 18 ᱵᱚᱪᱷᱚᱨ ᱠᱷᱚᱡ, 20 ᱵᱚᱪᱷᱚᱨ ᱠᱷᱚᱡ ᱚᱱᱟ ᱨᱩᱣᱟᱹ ᱦᱟᱹᱥᱩ ᱨᱮᱢ ᱡᱟᱹᱵᱩᱱ ᱠᱟᱱᱟ, ᱵᱟᱢ ᱪᱟᱵᱟᱜ ᱠᱟᱱᱟ, ᱮᱱ ᱨᱮᱦᱚᱸ ᱟᱞᱚᱢ ᱵᱷᱟᱵᱽᱱᱟᱜᱼᱟ᱾ ᱟᱢ ᱱᱚᱣᱟ ᱠᱚ ᱯᱩᱱᱭᱟ ᱠᱟᱛᱷᱟ ᱫᱤᱥᱟᱹ ᱞᱮᱜᱟᱭ ᱢᱮ, ᱦᱩᱫᱤᱥ ᱞᱮᱜᱟᱭ ᱢᱮ᱾ ᱛᱮᱦᱮᱧ ᱵᱚᱱ ᱯᱟᱲᱦᱟᱣ ᱠᱮᱫ ᱱᱚᱣᱟ ᱥᱮᱨᱮᱧ ᱠᱚ ᱯᱩᱛᱷᱤ 136 ᱦᱟᱹᱴᱤᱧ ᱯᱟᱹᱦᱤᱞ ᱠᱟᱹᱞᱤ ᱨᱮ ᱢᱮᱱᱫᱟ, "ᱤᱥᱥᱚᱨ ᱥᱟᱨᱦᱟᱣ ᱯᱮ, ᱮᱱᱛᱮᱫ ᱩᱱᱤᱭᱟᱜ ᱫᱟᱭᱟ ᱫᱚ ᱡᱟᱭᱡᱩᱜᱽ ᱜᱮᱛᱟᱭᱟ᱾" ᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱤᱧᱤᱧ ᱵᱟᱰᱟᱭ ᱦᱚᱪᱚᱭᱮᱫ ᱵᱚᱱᱟ, ᱱᱚᱣᱟ ᱠᱟᱛᱷᱟ ᱛᱮᱵᱚᱱ ᱞᱟᱹᱭ ᱦᱚᱪᱚᱜ ᱠᱟᱱᱟ, ᱤᱥᱥᱚᱨᱟᱜ ᱫᱟᱭᱟ ᱫᱚ ᱡᱟᱭᱡᱩᱜᱽ ᱦᱟᱹᱵᱤᱡ ᱢᱮᱱᱟᱜᱼᱟ᱾ ᱩᱱᱤ ᱫᱚ ᱡᱟᱦᱟᱱ ᱫᱤᱱ ᱥᱮ ᱦᱟᱱᱟ ᱛᱟᱹᱨᱤᱠᱷ ᱨᱮ ᱫᱟᱭᱟ ᱛᱟᱦᱮᱱ ᱛᱟᱭᱟ, ᱱᱚᱣᱟ ᱫᱤᱱ ᱨᱮ ᱫᱟᱭᱟ ᱠᱚᱢᱚᱜ ᱛᱟᱭᱟ, ᱚᱱᱠᱟᱱ ᱠᱟᱛᱷᱟ ᱵᱟᱝ ᱠᱟᱱᱟ᱾ ᱡᱚᱛᱚ ᱜᱷᱟᱹᱲᱤᱡ ᱮ ᱫᱟᱭᱟ ᱟᱢᱟ᱾ ᱪᱟᱦᱮ ᱟᱢ ᱨᱮᱸᱜᱮᱡ ᱜᱮᱭᱟᱢ, ᱮᱱᱦᱚᱸᱭ ᱫᱟᱭᱟ ᱟᱢᱟ᱾ ᱟᱢᱮᱢ ᱠᱤᱥᱟᱹᱬ ᱜᱮᱭᱟ, ᱮᱱᱦᱚᱸᱭ ᱫᱟᱭᱟ ᱟᱢᱟ᱾ ᱟᱢ ᱠᱷᱤᱡᱩᱜ ᱩᱱᱤ ᱛᱩᱞᱩᱡ ᱟᱹᱰᱤ ᱢᱚᱡᱽ ᱡᱚᱲᱟᱣ ᱢᱮ᱾ ᱟᱨ ᱱᱚᱣᱟ ᱠᱚ ᱯᱩᱱᱭᱟ ᱠᱟᱛᱷᱟ ᱵᱟᱵᱚᱫ ᱨᱮ ᱮᱦᱚᱵ ᱠᱷᱚᱱ ᱢᱩᱪᱟᱹᱫ ᱦᱟᱹᱵᱤᱡ ᱟᱢ ᱦᱩᱫᱤᱥ ᱜᱟᱱᱰᱚᱱ ᱞᱮᱜᱟᱭ ᱢᱮ᱾ ᱟᱨ ᱚᱱᱠᱟ ᱦᱩᱭᱩᱜ ᱢᱮ, ᱚᱱᱠᱟ ᱟᱢ ᱵᱮᱱᱟᱜ ᱢᱮ, ᱛᱚᱵᱮ ᱚᱱᱟ ᱨᱩᱣᱟᱹ ᱦᱟᱹᱥᱩ ᱠᱷᱚᱱ ᱚᱣᱟᱨ ᱢᱮᱭᱟ᱾ ᱟᱹᱰᱤ ᱩᱥᱟᱹᱨᱟ ᱜᱮ ᱟᱢᱮᱢ ᱡᱩᱛᱩᱜᱼᱟ᱾ ᱟᱨ ᱧᱮᱞᱟᱢ, ᱤᱥᱥᱚᱨ ᱞᱟᱹᱜᱤᱫ ᱟᱢ ᱜᱚᱦᱟᱢ ᱞᱟᱹᱭᱟ᱾ ᱯᱟᱹᱛᱭᱟᱹᱜ ᱢᱮ, ᱤᱥᱥᱚᱨ ᱴᱷᱮᱱ ᱟᱢᱮᱢ ᱥᱩᱨ ᱠᱟᱱᱟ, ᱟᱢ ᱵᱤᱥᱣᱟᱹᱥ ᱫᱚᱦᱚᱭ ᱢᱮ, ᱟᱢᱮ ᱵᱩᱜᱤ ᱢᱮᱜᱮᱭᱟ ᱟᱨ ᱟᱢᱮ ᱚᱣᱟᱨ ᱢᱮᱜᱮᱭᱟ᱾ ᱱᱚᱣᱟ ᱵᱷᱤᱰᱤᱭᱳ ᱱᱤᱛ ᱦᱟᱹᱵᱤᱡ ᱮᱢ ᱧᱮᱞ ᱠᱮᱫᱟ, ᱚᱱᱟ ᱤᱭᱟᱹᱛᱮ ᱟᱹᱰᱤ ᱟᱹᱰᱤ ᱥᱟᱨᱦᱟᱣ᱾ ᱤᱥᱥᱚᱨ ᱜᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ ᱟᱨᱮ ᱫᱟᱭᱟ ᱯᱮ ᱢᱟ᱾ ᱟᱢ ᱦᱚᱸ ᱱᱚᱣᱟ ᱧᱮᱞ ᱠᱟᱛᱮᱢ ᱵᱟᱰᱟᱭ ᱠᱟᱜᱼᱟ᱾ ᱟᱨᱦᱚᱸ ᱤᱥᱥᱚᱨᱟᱜ ᱠᱟᱛᱷᱟ ᱠᱚ ᱵᱟᱰᱟᱭ ᱞᱟᱹᱜᱤᱫ ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ, ᱞᱟᱭᱤᱠ ᱢᱮ, ᱥᱮᱭᱟᱨ ᱢᱮ, ᱢᱤᱫᱴᱟᱜ ᱠᱚ ᱵᱟᱰᱟᱭ ᱦᱚᱪᱚ ᱠᱚᱢ᱾ ᱟᱨ ᱱᱚᱜᱼᱚᱭ ᱮᱢ ᱧᱮᱞᱮᱫ ᱠᱟᱱ, ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ, ᱱᱚᱣᱟ ᱫᱚ ᱢᱤᱫᱴᱮᱡ ᱠᱚᱭᱡᱚᱝ ᱴᱤᱢ ᱠᱟᱱᱟ᱾ ᱱᱚᱣᱟ ᱴᱤᱢ ᱨᱮᱫᱚ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱦᱩᱭᱩᱜ ᱠᱟᱱᱟ᱾ ᱡᱩᱫᱤ ᱟᱢ ᱦᱚᱸ ᱟᱢᱟᱜ ᱱᱮᱦᱚᱨ ᱫᱚᱦᱚ ᱥᱟᱱᱟᱭᱮᱫ ᱢᱮᱭᱟ, ᱥᱮ ᱟᱢ ᱵᱟᱵᱚᱫ ᱨᱮ ᱥᱟᱱᱟᱭᱮᱫ ᱢᱮ ᱠᱟᱱᱟ, ᱤᱧ ᱞᱟᱹᱜᱤᱫ ᱠᱚ ᱠᱚᱭᱡᱚᱝ, ᱥᱮ ᱤᱧᱟᱹᱜ ᱜᱷᱟᱨᱚᱸᱡᱽ ᱞᱟᱹᱜᱤᱫ ᱠᱚ ᱠᱚᱭᱡᱚᱝ, ᱟᱞᱮ ᱞᱟᱹᱜᱤᱫ ᱠᱚ ᱠᱚᱭᱡᱚᱝ, ᱡᱟᱣᱜᱮ ᱠᱚᱭᱡᱚᱝ ᱦᱩᱭᱩᱜ, 1 ᱥᱟᱞ ᱠᱷᱚᱱ ᱦᱚᱸ ᱰᱷᱮᱨ ᱫᱤᱱ ᱦᱟᱹᱵᱤᱡ ᱠᱚᱭᱡᱚᱝ ᱦᱩᱭᱩᱜ, ᱛᱚᱵᱮ ᱟᱢ ᱦᱚᱸ ᱱᱚᱣᱟ ᱴᱤᱢ ᱨᱮᱢ ᱡᱚᱲᱟᱣ ᱫᱟᱲᱮᱭᱟᱜᱼᱟ᱾ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱠᱩᱞᱤ ᱵᱩᱡᱷᱟᱹᱣ ᱠᱟᱛᱮ ᱵᱟᱰᱟᱭ ᱡᱚᱝ ᱢᱮ᱾ ᱟᱨ ᱟᱹᱰᱤ ᱩᱥᱟᱹᱨᱟ ᱜᱮ ᱡᱩᱨᱤ ᱯᱟᱹᱨᱤ ᱜᱚᱴᱟ ᱠᱟᱛᱮ ᱟᱵᱮᱱ ᱥᱟᱯᱲᱟᱜ ᱵᱮᱱ ᱚᱱᱠᱟᱱᱟᱜ ᱠᱚᱭᱡᱚᱝ ᱨᱮ ᱥᱮᱞᱮᱫᱚᱜ ᱞᱟᱹᱜᱤᱫ, ᱡᱮᱢᱚᱱ ᱤᱥᱥᱚᱨ ᱟᱹᱰᱤ ᱩᱥᱟᱹᱨᱟ ᱜᱮ ᱛᱤ ᱞᱟᱦᱟ ᱠᱟᱛᱮ ᱟᱵᱮᱱᱟᱜ ᱜᱷᱟᱨᱚᱸᱡᱽ ᱮ ᱵᱟᱧᱪᱟᱣ, ᱟᱵᱮᱱᱟᱜ ᱜᱷᱟᱨᱚᱸᱡᱽ ᱮ ᱵᱟᱧᱪᱟᱣ, ᱟᱵᱮᱱᱟᱜ ᱜᱷᱟᱨᱚᱸᱡᱽ ᱮ ᱚᱣᱟᱨ᱾ ᱟᱨ ᱫᱩᱠ ᱨᱮᱫᱚ ᱟᱞᱚᱯᱮ ᱛᱟᱦᱮᱱ, ᱨᱟᱹᱥᱠᱟᱹ ᱨᱮᱯᱮ ᱛᱟᱦᱮᱱ᱾ ᱵᱷᱚᱨ ᱯᱮᱭᱟᱭ, ᱫᱟᱭᱟ ᱯᱮᱭᱟᱭ, ᱟᱨ ᱚᱱᱟ ᱜᱷᱟᱨᱚᱸᱡᱽ ᱫᱚ ᱤᱥᱥᱚᱨᱟᱜ ᱢᱚᱦᱤᱢᱟ ᱦᱩᱭᱩᱜ, ᱟᱹᱣᱲᱤ ᱯᱟᱹᱛᱷᱟᱹᱣᱲᱤ ᱫᱚ ᱵᱟᱝ, ᱢᱚᱦᱤᱢᱟ ᱦᱩᱭᱩᱜ ᱛᱟᱭ ᱚᱱᱟ ᱜᱷᱟᱨᱚᱸᱡᱽ ᱨᱮ᱾ ᱢᱟ ᱟᱫᱚ ᱛᱮᱦᱮᱧ ᱜᱚᱴᱟ ᱡᱚᱝ ᱠᱟᱛᱮ ᱜᱮ ᱦᱩᱫᱤᱥ ᱜᱚᱫ ᱵᱮᱱ, ᱥᱟᱹᱨᱤᱭᱟᱜ ᱦᱩᱫᱤᱥ ᱵᱮᱱ, ᱠᱚᱭᱡᱚᱝ ᱠᱟᱛᱮ ᱚᱱᱟ ᱦᱩᱫᱤᱥ ᱵᱮᱱ ᱟᱨ ᱱᱤᱨᱱᱚᱭ ᱦᱟᱛᱟᱣ ᱵᱮᱱ᱾ ᱟᱨ ᱚᱱᱠᱟ ᱞᱮᱠᱟ ᱟᱵᱮᱱᱟᱜ ᱢᱚᱡᱽ ᱜᱚᱴᱟ, ᱢᱚᱡᱽ ᱯᱚᱱᱛᱷᱟ ᱦᱩᱭ ᱞᱮᱱᱠᱷᱟᱱ ᱤᱥᱥᱚᱨᱟᱜ ᱫᱟᱭᱟ ᱫᱚ ᱡᱟᱣᱜᱮ ᱛᱟᱦᱮᱱᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱦᱚᱸ ᱠᱚᱭᱚᱜ ᱦᱚᱨ ᱨᱮ ᱛᱟᱦᱮᱱ ᱯᱮ᱾ ᱱᱚᱣᱟ ᱟᱞᱯᱷᱟ ᱳᱢᱮᱜᱟ ᱥᱚᱢᱵᱟᱫ ᱴᱤᱢ ᱨᱮ ᱛᱤᱱᱟᱹᱜ ᱟᱯᱮᱭᱟᱜ ᱱᱮᱦᱚᱨ ᱯᱮ ᱫᱚᱦᱚ ᱠᱟᱜ, ᱟᱯᱮ ᱡᱚᱛᱚ ᱠᱚ ᱞᱟᱹᱜᱤᱫ ᱞᱮ ᱠᱚᱭ ᱡᱚᱝ ᱫᱟ᱾ ᱵᱤᱥᱣᱟᱹᱥ ᱨᱮ ᱛᱟᱦᱮᱱ ᱛᱟᱵᱚᱱ ᱯᱮ, ᱡᱟᱢᱟᱲ ᱠᱟᱱ ᱛᱟᱦᱮᱱ ᱛᱟᱵᱚᱱ ᱯᱮ᱾ ᱥᱟᱹᱨᱤᱜᱮ ᱤᱥᱥᱚᱨ ᱵᱟᱵᱟ ᱫᱚ ᱟᱢᱟᱜ ᱡᱤᱭᱚᱱ ᱨᱮ ᱢᱟᱨᱟᱝ ᱟᱜ ᱫᱤᱱ ᱮ ᱟᱹᱜᱩᱭ ᱞᱟᱹᱜᱤᱫ ᱟᱨ ᱟᱹᱰᱤ ᱦᱟᱦᱟᱲᱟᱜ ᱟᱜ ᱫᱤᱱ ᱮ ᱟᱹᱜᱩᱭ ᱞᱟᱹᱜᱤᱫ ᱟᱢᱟᱜ ᱡᱚᱛᱚᱣᱟᱜ ᱨᱮ ᱫᱟᱭᱟ ᱨᱮ ᱟᱹᱭᱩᱨ ᱢᱮᱭᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱥᱤ ᱠᱤ᱾